ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱥᱟᱶᱛᱟ ᱤᱫᱤ ᱠᱟᱛᱮ ᱱᱟᱥᱮᱱᱟᱜ ᱨᱚᱯᱚᱲ ᱢᱮᱱᱟᱜ ᱠᱟᱜᱼᱟ᱾ ᱦᱳᱭ, ᱦᱳᱭ᱾ ᱥᱟᱶᱛᱟ ᱠᱟᱛᱷᱟ ᱜᱮ ᱦᱟᱸᱜ ᱱᱟᱥᱮᱱᱟᱜ ᱞᱟᱹᱭ ᱦᱩᱭᱩᱜ ᱞᱟᱹᱜᱤᱫᱼᱟ᱾ ᱟᱨ ᱢᱤᱫ ᱥᱟᱶᱛᱟ ᱥᱩᱥᱟᱹᱨᱤᱭᱟᱹ ᱜᱚᱢᱠᱮ ᱛᱤᱠᱤᱱᱟᱜ ᱩᱭᱦᱟᱹᱨ ᱠᱟᱱᱟ ᱱᱚᱣᱟ ᱫᱚ, ᱡᱟᱦᱟᱸ ᱠᱟᱛᱷᱟ ᱟᱹᱞᱤᱧ ᱞᱤᱧ ᱞᱟᱹᱭ ᱥᱚᱫᱚᱨᱮᱜᱼᱟ᱾ ᱛᱚ ᱩᱱᱠᱤᱱ ᱟᱹᱰᱤ ᱵᱷᱟᱹᱜᱤ ᱠᱤᱱ ᱩᱭᱦᱟᱹᱨ ᱠᱟᱜᱼᱟ ᱥᱟᱶᱛᱟ ᱤᱫᱤ ᱠᱟᱛᱮ, ᱟᱹᱰᱤ ᱱᱟᱯᱟᱭ ᱩᱭᱦᱟᱹᱨ᱾ ᱚᱱᱟᱜᱮ ᱟᱹᱞᱤᱧ ᱦᱚᱸ ᱵᱮᱥ ᱞᱤᱧ ᱵᱩᱡᱷᱟᱹᱣ ᱠᱮᱫ ᱛᱮ ᱟᱯᱮ ᱠᱚ ᱥᱟᱢᱟᱝ ᱨᱮ ᱱᱚᱣᱟ ᱞᱤᱧ ᱥᱚᱫᱚᱨᱮᱜᱼᱟ᱾ ᱦᱳᱭ᱾ ᱛᱚ ᱟᱯᱮ ᱡᱩᱫᱤ ᱵᱮᱥ ᱦᱟᱸᱜ ᱯᱮ ᱵᱩᱡᱷᱟᱹᱣ ᱛᱟᱵᱚᱱᱟ, ᱛᱚᱵᱮ ᱫᱚ ᱠᱟᱹᱢᱤ ᱨᱮ ᱞᱟᱜᱟᱣ ᱛᱟᱵᱚᱱ ᱯᱮ᱾ ᱡᱩᱫᱤ ᱵᱮᱥ ᱦᱟᱸᱜ ᱵᱟᱝ ᱯᱮ ᱵᱩᱡᱷᱟᱹᱣ ᱛᱟᱵᱚᱱᱟ, ᱛᱚᱵᱮ ᱫᱚ ᱦᱟᱸᱜ ᱠᱚᱢᱮᱱᱴ ᱠᱟᱛᱮ ᱵᱟᱰᱟᱭ ᱦᱚᱪᱚ ᱞᱤᱧ ᱯᱮ, ᱟᱨ ᱵᱟᱝ ᱠᱟᱹᱢᱤ ᱨᱮ ᱟᱞᱚ ᱯᱮ ᱞᱟᱜᱟᱣ ᱛᱟᱵᱚᱱᱟ᱾ ᱛᱚ ᱩᱱᱠᱤᱱ ᱪᱮᱫ ᱠᱤᱱ ᱩᱭᱦᱟᱹᱨ ᱠᱟᱜᱼᱟ ᱥᱟᱶᱛᱟ ᱤᱫᱤ ᱠᱟᱛᱮ, ᱚᱱᱟ ᱠᱟᱛᱷᱟ ᱠᱟᱹᱴᱤᱡ ᱵᱚᱱ ᱨᱚᱯᱚᱲ ᱧᱚᱜᱚᱜᱼᱟ, ᱱᱚᱰᱮ ᱵᱚᱱ ᱟᱸᱡᱚᱢ ᱧᱚᱜᱟ᱾ ᱛᱚ ᱟᱵᱚᱣᱟᱜ ᱥᱟᱶᱛᱟ ᱫᱚ ᱱᱚᱝᱠᱟ ᱦᱩᱭᱩᱜ ᱞᱟᱹᱠᱛᱤ᱾ ᱯᱟᱨᱚᱢᱯᱚᱨᱤᱠᱚ ᱜᱨᱟᱢᱚ ᱥᱚᱵᱷᱟ, ᱩᱲᱤᱭᱟᱹ ᱛᱮ ᱦᱟᱸᱜ ᱠᱤᱱ ᱚᱞ ᱠᱟᱜᱼᱟ, ᱚᱱᱟ ᱥᱟᱱᱛᱟᱲ ᱛᱮ ᱟᱹᱞᱤᱧ ᱠᱤᱪᱷᱤ ᱜᱟᱱ ᱦᱟᱸᱜ ᱞᱤᱧ ᱞᱟᱹᱭᱟ᱾ ᱯᱟᱨᱚᱢᱯᱚᱨᱤᱠᱚ ᱜᱨᱟᱢᱚ ᱥᱚᱵᱷᱟ ᱨᱮ ᱱᱩᱛᱚᱱ ᱠᱟᱨᱡᱚ ᱳ ᱯᱚᱫᱚᱠᱷᱮᱯ 2023, ᱚᱱᱟ ᱠᱟᱛᱷᱟ ᱠᱤᱱ ᱚᱞ ᱥᱚᱫᱚᱨ ᱠᱟᱜᱼᱟ᱾ 2023 ᱥᱟᱞ ᱵᱟᱠᱷᱨᱟ ᱱᱚᱣᱟ ᱫᱚ ᱦᱟᱸᱜ ᱱᱟᱣᱟ ᱞᱮᱠᱟᱛᱮ ᱱᱟᱣᱟ ᱯᱚᱫᱚᱠᱷᱮᱯ ᱦᱟᱛᱟᱣ ᱦᱩᱭᱩᱜ ᱠᱟᱱᱟ᱾ ᱟᱨ ᱵᱟᱝ ᱟᱵᱚᱣᱟᱜ ᱡᱟᱦᱟᱸ ᱯᱚᱨᱚᱢᱯᱚᱨᱟ ᱢᱮᱱᱟᱜ ᱠᱟᱜᱼᱟ, ᱚᱱᱟ ᱨᱮᱱᱟᱜ ᱱᱟᱣᱟ ᱞᱮᱠᱟᱛᱮ ᱠᱟᱹᱴᱤᱡ ᱠᱟᱹᱢᱤ ᱦᱚᱨᱟ ᱮᱛᱚᱦᱚᱵ ᱦᱩᱭᱩᱜ ᱞᱟᱹᱜᱤᱫ, ᱚᱱᱟ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱛᱚ ᱯᱚᱭᱮᱱᱴ ᱠᱟᱜᱼᱟ ᱠᱤᱱ ᱱᱚᱰᱮ, ᱯᱩᱭᱞᱩ ᱯᱚᱭᱮᱱᱴ, 1 ᱱᱚᱢᱵᱚᱨ ᱯᱚᱭᱮᱱᱴ ᱨᱮ ᱱᱚᱰᱮ ᱠᱤᱱ ᱚᱞ ᱠᱟᱜᱼᱟ, ᱢᱟᱹᱡᱷᱤ ᱯᱟᱨᱜᱟᱱᱟ ᱵᱮᱵᱚᱥᱛᱷᱟ ᱥᱚᱢᱯᱚᱨᱠᱚ ᱨᱮ ᱟᱞᱳᱪᱚᱱᱟ ᱟᱨ ᱥᱩᱫᱨᱩᱰᱷᱚ ᱠᱚᱨᱚᱱᱛᱩ᱾ ᱢᱟᱹᱡᱷᱤ ᱯᱟᱨᱜᱟᱱᱟ ᱵᱮᱵᱚᱥᱛᱷᱟ ᱥᱚᱢᱯᱚᱨᱠᱚ ᱨᱮ ᱟᱞᱳᱪᱚᱱᱟ ᱮᱵᱚᱝ ᱥᱩᱫᱨᱩᱰᱷᱚ ᱠᱚᱨᱚᱱᱛᱩ᱾ ᱛᱚ ᱢᱟᱹᱡᱷᱤ ᱯᱟᱨᱜᱟᱱᱟ ᱵᱮᱵᱚᱥᱛᱷᱟ ᱠᱟᱛᱷᱟ ᱠᱤᱱ ᱞᱟᱹᱭ ᱥᱚᱫᱚᱨ ᱠᱟᱜᱼᱟ, ᱩᱱᱠᱤᱱ ᱥᱟᱞᱟᱜ ᱟᱹᱞᱤᱧ ᱞᱤᱧ ᱨᱚᱯᱚᱲ ᱵᱟᱲᱟ ᱞᱮᱱᱟ᱾ ᱛᱚ ᱢᱟᱹᱡᱷᱤ ᱯᱟᱨᱜᱟᱱᱟ ᱠᱟᱛᱷᱟ ᱱᱚᱣᱟ ᱠᱤᱱ ᱞᱟᱹᱭ ᱥᱚᱫᱚᱨ ᱠᱟᱜᱼᱟ, ᱟᱵᱚ ᱢᱟᱹᱡᱷᱤ ᱯᱟᱨᱜᱟᱱᱟ ᱡᱟᱦᱟᱸ ᱞᱮᱠᱟ ᱥᱤᱥᱴᱮᱢ ᱢᱮᱱᱟᱜᱼᱟ, ᱚᱱᱟ ᱥᱤᱥᱴᱮᱢ ᱫᱚ ᱵᱮᱥ ᱜᱮ ᱛᱟᱵᱚᱱᱟ᱾ ᱦᱮᱸ᱾ ᱢᱮᱱᱠᱷᱟᱱ ᱱᱟᱥᱮ ᱱᱟᱥᱮ ᱚᱱᱟ ᱠᱚᱫᱚ ᱢᱚᱰᱤᱯᱷᱟᱭ ᱫᱚᱨᱠᱟᱨ᱾ ᱱᱟᱥᱮ ᱱᱟᱥᱮ ᱚᱠᱟ ᱞᱮᱠᱟ ᱟᱵᱚ ᱢᱟᱹᱡᱷᱤ ᱯᱟᱨᱜᱟᱱᱟ ᱵᱮᱵᱚᱥᱛᱷᱟ ᱨᱮ ᱚᱠᱟ ᱮᱴᱟᱜ, ᱜᱚᱴᱟ ᱫᱤᱥᱚᱢ ᱠᱟᱛᱷᱟ ᱫᱚ ᱦᱟᱸᱜ ᱵᱟᱹᱞᱤᱧ ᱞᱟᱹᱭᱮᱜᱼᱟ, ᱢᱮᱱᱠᱷᱟᱱ ᱟᱹᱞᱤᱧ ᱡᱟᱦᱟᱸ ᱛᱤᱱᱟᱹᱜ ᱞᱤᱧ ᱧᱮᱞ ᱛᱤᱭᱳᱜ ᱠᱟᱜᱼᱟ, ᱚᱱᱟ ᱠᱚᱨᱮ ᱫᱚ ᱜᱚᱴᱟ ᱜᱮ ᱥᱞᱳ ᱧᱚᱜ ᱜᱮᱭᱟ ᱠᱚ, ᱢᱟᱹᱡᱷᱤ ᱯᱟᱨᱜᱟᱱᱟ ᱥᱤᱥᱴᱮᱢ ᱥᱞᱳ ᱧᱚᱜ ᱜᱮ ᱛᱟᱵᱚᱱᱟ᱾ ᱢᱮᱱᱫᱚ ᱫᱷᱚᱨᱚ ᱡᱮ ᱵᱟᱯᱞᱟ ᱦᱩᱭᱩᱜ ᱠᱟᱱᱟ, ᱵᱷᱟᱸᱰᱟᱱ ᱦᱩᱭᱩᱜ ᱠᱟᱱᱟ, ᱡᱟᱦᱟᱸ ᱢᱚᱬᱮ ᱦᱚᱲ ᱢᱤᱫ ᱛᱮᱦᱚᱸ ᱵᱟᱠᱚ ᱦᱤᱡᱩᱜᱼᱟ, ᱢᱤᱢᱤᱫ ᱦᱚᱲ ᱛᱮᱠᱚ ᱦᱤᱡᱩᱜᱼᱟ᱾ ᱛᱚ ᱚᱠᱟ ᱦᱚᱸ ᱴᱟᱭᱤᱢ ᱵᱟᱝ ᱦᱤᱡᱩᱜᱼᱟ, ᱚᱠᱚᱭ ᱛᱟᱨ 10ᱴᱟ ᱨᱮ ᱦᱤᱡᱩᱜᱼᱟᱭ, ᱚᱠᱚᱭ 12ᱴᱟ ᱨᱮ ᱦᱤᱡᱩᱜᱼᱟᱭ, ᱚᱠᱚᱭ 1ᱴᱟ ᱨᱮ ᱦᱤᱡᱩᱜᱼᱟᱭ, ᱚᱠᱚᱭ ᱛᱟᱨᱟᱥᱤᱧᱮ ᱦᱤᱡᱩᱜᱼᱟᱭ᱾ ᱡᱟᱦᱟᱸ ᱯᱚᱨᱮ ᱥᱮᱴᱮᱨ ᱵᱟᱲᱟ ᱠᱟᱛᱮᱫ ᱩᱱᱠᱩ ᱢᱟᱲᱟᱝ ᱦᱟᱺᱰᱤ ᱠᱚ ᱧᱩ ᱵᱟᱲᱟ ᱠᱟᱛᱮᱫ ᱠᱟᱹᱢᱤ ᱠᱚ ᱮᱛᱚᱦᱚᱵ ᱵᱟᱲᱟᱛᱮ ᱞᱮᱴᱚᱜᱼᱟ᱾ ᱟᱫᱚ ᱯᱨᱚᱥᱮᱥᱤᱝ ᱟᱫᱚ ᱟᱹᱰᱤ ᱥᱞᱳ ᱪᱟᱞᱟᱜᱼᱟ, ᱟᱫᱚ ᱵᱟᱹᱭ ᱵᱟᱹᱭ ᱛᱮ ᱟᱫᱚ ᱞᱮᱴ ᱤᱫᱤᱜ ᱛᱟᱵᱚᱱᱟ᱾ ᱱᱚᱜᱼᱚᱭ ᱱᱚᱣᱟ ᱠᱚ ᱠᱟᱹᱴᱤᱡ ᱥᱩᱫᱷᱟᱹᱨ ᱫᱚᱨᱠᱟᱨ᱾ ᱟᱨ ᱢᱟᱹᱡᱷᱤ ᱯᱟᱨᱜᱟᱱᱟᱜ ᱠᱟᱛᱷᱟ ᱦᱚᱸ ᱟᱹᱰᱤ ᱜᱟᱱ ᱦᱚᱲ ᱱᱮᱛᱟᱨ ᱢᱟ ᱵᱟᱝ ᱵᱚᱱ ᱟᱸᱡᱚᱢᱮᱜᱼᱟ᱾ ᱛᱚ ᱵᱟᱝ ᱟᱸᱡᱚᱢ ᱨᱮᱱᱟᱜ ᱠᱟᱨᱚᱱ ᱦᱚᱸ ᱴᱷᱤᱠ ᱰᱤᱥᱤᱥᱚᱱ ᱡᱩᱫᱤ ᱢᱟᱹᱡᱷᱤ ᱯᱟᱨᱜᱟᱱᱟ ᱦᱩᱭ ᱠᱟᱛᱮ ᱡᱩᱫᱤ ᱵᱷᱩᱞ ᱧᱚᱜ ᱰᱤᱥᱤᱥᱚᱱ ᱠᱚ ᱮᱢᱟ, ᱠᱤ ᱚᱣᱟᱱ ᱥᱟᱭᱤᱰ ᱰᱤᱥᱤᱥᱚᱱ ᱠᱚ ᱮᱢᱟ, ᱛᱚ ᱟᱨ ᱢᱤᱫ ᱯᱟᱦᱴᱟ ᱩᱱᱠᱩ ᱵᱟᱠᱚ ᱥᱤᱠᱟᱨᱟ, ᱵᱟᱠᱚ ᱟᱸᱡᱚᱢᱟ᱾ ᱱᱚᱜᱼᱚ ᱱᱚᱝᱠᱟ ᱦᱚᱸ ᱦᱩᱭᱩᱜ ᱠᱟᱱᱟ ᱡᱮ ᱩᱱᱠᱩ ᱴᱷᱤᱠ ᱰᱤᱥᱤᱥᱚᱱ ᱮᱢ ᱫᱚᱨᱠᱟᱨ᱾ ᱟᱨ ᱢᱟᱹᱡᱷᱤ ᱯᱟᱨᱜᱟᱱᱟ ᱱᱚᱝᱠᱟᱱ ᱦᱚᱲ ᱫᱚᱨᱠᱟᱨ, ᱡᱟᱦᱟᱸ ᱞᱮᱠᱟ ᱟᱵᱚ ᱡᱚᱡᱽ ᱥᱤᱥᱴᱮᱢ, ᱡᱟᱦᱟᱸ ᱵᱤᱪᱟᱹᱨᱯᱚᱛᱤ ᱢᱮᱱᱟᱜ ᱟᱠᱟᱫ ᱠᱚᱣᱟ ᱡᱚᱡᱽ, ᱩᱱᱠᱩ ᱡᱚᱡᱽ ᱫᱚ ᱦᱟᱸᱜ ᱟᱹᱰᱤ ᱴᱮᱞᱮᱱᱴᱮᱰ ᱦᱚᱲ᱾ ᱟᱹᱰᱤ᱾ ᱪᱮᱫᱟᱜ ᱥᱮ ᱩᱱᱤ ᱡᱚᱡᱽ, ᱩᱱᱤ ᱜᱮ ᱦᱟᱸᱜ ᱮ ᱯᱷᱟᱭᱱᱟᱞᱟᱭ ᱱᱩᱭ ᱦᱚᱲ ᱫᱚ ᱪᱮᱫ ᱫᱚᱱᱰᱚᱭ ᱧᱟᱢᱟᱭ᱾ ᱥᱟᱹᱨᱤ ᱥᱮ ᱵᱟᱝ? ᱚᱱᱠᱟ ᱜᱮ ᱢᱟᱹᱡᱷᱤ ᱯᱟᱨᱜᱟᱱᱟ ᱢᱚᱬᱮ ᱦᱚᱲ ᱚᱠᱚᱭ ᱠᱚ ᱛᱟᱦᱮᱱ ᱛᱟᱵᱚᱱᱟ, ᱩᱱᱠᱩ ᱫᱚ ᱴᱮᱞᱮᱱᱴᱮᱰ ᱦᱚᱲ ᱫᱚᱨᱠᱟᱨ᱾ ᱚᱱᱠᱟ ᱟᱹᱣᱦᱟᱹ ᱛᱟᱹᱣᱦᱟᱹ ᱦᱚᱲ ᱫᱚ ᱫᱚᱦᱚ ᱛᱮᱫᱚ ᱵᱟᱭ ᱜᱟᱱᱚᱜᱼᱟ᱾ ᱟᱹᱣᱦᱟᱹ ᱛᱟᱹᱣᱦᱟᱹ ᱦᱚᱲ ᱢᱟ ᱩᱱᱤ ᱰᱤᱥᱤᱥᱚᱱ ᱜᱮ ᱵᱟᱭ ᱮᱢ ᱫᱟᱲᱮᱭᱟᱜᱼᱟ᱾ ᱛᱚᱵᱮ ᱟᱨ ᱢᱤᱫ ᱦᱚᱲ ᱪᱤᱠᱟᱹᱛᱮ ᱩᱱᱤ ᱵᱟᱛᱟᱣᱟᱭ ᱟᱡᱟᱜ? ᱛᱚ ᱩᱱᱠᱩ ᱫᱚ ᱴᱮᱞᱮᱱᱴᱮᱰ ᱦᱚᱲ ᱦᱩᱭᱩᱜ ᱫᱚᱨᱠᱟᱨ, ᱡᱟᱦᱟᱸᱭ ᱜᱮ ᱟᱵᱚ ᱟᱹᱛᱩ ᱨᱤᱱ ᱢᱚᱬᱮ ᱦᱚᱲ ᱴᱮᱞᱮᱱᱴ ᱦᱚᱲ ᱵᱟᱪᱷᱟᱣ ᱩᱰᱩᱠ ᱫᱚᱨᱠᱟᱨ, ᱡᱟᱦᱟᱸᱭ ᱠᱚᱣᱟᱜ ᱠᱟᱛᱷᱟ ᱠᱚ ᱟᱸᱡᱚᱢᱟ᱾ ᱟᱨ ᱤᱪ ᱮᱱᱰ ᱮᱵᱷᱨᱤ ᱣᱟᱱ, ᱢᱟᱱᱮ ᱡᱷᱚᱛᱚ ᱦᱚᱲ ᱜᱮ ᱡᱮᱢᱚᱱ ᱯᱚᱭᱮᱱᱴ ᱯᱚᱭᱮᱱᱴ ᱠᱟᱛᱷᱟ ᱠᱚ ᱞᱟᱹᱭ ᱫᱟᱲᱮᱭᱟᱜᱼᱟ, ᱩᱱᱠᱩ ᱢᱚᱬᱮ ᱦᱚᱲᱟᱜ ᱠᱟᱛᱷᱟ, ᱤᱱᱟᱹ ᱠᱷᱟᱱ ᱫᱚ ᱱᱩᱠᱩ ᱟᱸᱡᱚᱢ ᱠᱚ ᱵᱟᱫᱽᱫᱷᱚᱜᱼᱟ᱾ ᱱᱚᱜᱼᱚᱭ ᱱᱚᱝᱠᱟ ᱠᱟᱹᱴᱤᱡ ᱠᱟᱹᱴᱤᱡ ᱥᱩᱫᱷᱟᱹᱨ ᱫᱚᱨᱠᱟᱨ᱾ ᱟᱨ ᱢᱟᱹᱡᱷᱤ ᱯᱟᱨᱜᱟᱱᱟ ᱫᱚ ᱟᱹᱰᱤ ᱜᱟᱱ ᱵᱩᱞ ᱦᱚᱲ ᱛᱟᱦᱮᱸ ᱫᱚ ᱵᱟᱭ ᱞᱟᱹᱠᱛᱤᱜ ᱠᱟᱱᱟ᱾ ᱢᱟᱱᱮ ᱩᱱᱠᱩ ᱫᱚ ᱞᱤᱢᱤᱴᱮᱰ ᱵᱩᱞ, ᱢᱟᱱᱮ ᱦᱟᱺᱰᱤ ᱠᱚ ᱧᱩᱭᱟ ᱧᱩ ᱫᱚ, ᱠᱤᱱᱛᱩ ᱞᱤᱢᱤᱴᱮᱰ, ᱩᱱᱠᱩ ᱫᱚ ᱵᱩᱞᱩᱜ ᱫᱷᱟᱹᱵᱤᱡ ᱫᱚ ᱵᱟᱝ ᱧᱩ ᱞᱟᱹᱠᱛᱤ᱾ ᱟᱨ ᱢᱟᱹᱡᱷᱤ ᱯᱟᱨᱜᱟᱱᱟ ᱠᱚ ᱡᱩᱫᱤ ᱠᱚ ᱵᱩᱞᱩᱜᱼᱟ, ᱵᱤᱪᱟᱹᱨᱟᱭ ᱚᱠᱚᱭ, ᱱᱟᱰᱮ ᱠᱟᱹᱢᱤ ᱠᱚᱨᱟᱣᱟᱭ ᱚᱠᱚᱭ? ᱛᱚ ᱱᱚᱜᱼᱚᱭ ᱱᱚᱝᱠᱟ ᱠᱟᱛᱷᱟ, ᱱᱚᱜᱼᱚᱭ ᱱᱚᱣᱟ ᱠᱚ ᱠᱟᱹᱴᱤᱡ ᱛᱟᱞᱟᱝ ᱥᱤᱥᱴᱮᱢ, ᱱᱚᱣᱟ ᱠᱚ ᱠᱟᱹᱴᱤᱡ ᱢᱚᱰᱤᱯᱷᱟᱭ ᱞᱟᱹᱠᱛᱤ, ᱚᱱᱟ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱟᱨ ᱥᱮᱠᱮᱱᱰ ᱯᱚᱭᱮᱱᱴ ᱨᱮᱠᱤᱱ ᱚᱞ ᱠᱟᱜᱼᱟ, Fifth Schedule of the Indian Constitution area ସମ୍ପର୍କରେ ଆଲୋଚନା କରନ୍ତୁ। ᱢᱟᱱᱮ ᱟᱵᱚ ᱡᱟᱦᱟᱸ ᱵᱷᱚᱸᱡᱽ ᱫᱤᱥᱚᱢ ᱟᱨ ᱵᱟᱝ ᱟᱵᱚ ᱡᱟᱦᱟᱸ ᱜᱮ ᱵᱤᱦᱟᱨ, ᱵᱮᱝᱜᱚᱞ, ᱡᱷᱟᱲᱠᱷᱚᱸᱰ, ᱡᱟᱦᱟᱸ ᱛᱤᱱᱟᱹᱜ ᱜᱮ ᱦᱟᱸᱜ ᱢᱮᱱᱟᱜ ᱠᱟᱜᱼᱟ, ᱟᱥᱟᱢ, ᱱᱮᱯᱟᱞ ᱠᱚ, ᱯᱷᱤᱯᱛᱷ ᱥᱤᱰᱩᱞ ᱮᱨᱤᱭᱟ ᱚᱠᱟ ᱠᱚ ᱡᱟᱭᱜᱟ ᱨᱮ ᱜᱷᱳᱥᱤᱛ ᱟᱠᱟᱱᱟ, ᱯᱷᱤᱯᱛᱷ ᱥᱤᱰᱩᱞ ᱮᱨᱤᱭᱟ ᱠᱟᱱᱟ ᱱᱚᱣᱟ ᱫᱚ᱾ ᱟᱵᱚ ᱡᱟᱦᱟᱸ ᱞᱮᱠᱟ ᱯᱮᱥᱟ ᱜᱨᱟᱢ ᱥᱚᱵᱷᱟ ᱢᱮᱱᱟᱜ ᱠᱟᱜᱼᱟ, ᱛᱚ ᱚᱱᱟ ᱜᱨᱟᱢ ᱥᱚᱵᱷᱟ ᱨᱮ ᱯᱷᱤᱯᱛᱷ ᱥᱤᱰᱩᱞ ᱮᱨᱤᱭᱟ ᱵᱤᱥᱚᱭ ᱛᱮ ᱚᱸᱰᱮ ᱵᱚᱱ ᱟᱞᱳᱪᱚᱱᱟᱭ ᱢᱟ᱾ ᱟᱞᱳᱪᱚᱱᱟᱭ ᱢᱟᱵᱚᱱ, ᱱᱚᱣᱟ ᱫᱚ ᱯᱷᱤᱯᱛᱷ ᱥᱤᱰᱩᱞ ᱮᱨᱤᱭᱟ ᱠᱟᱱᱟ, ᱱᱚᱸᱰᱮ ᱠᱷᱚᱡ ᱫᱚ ᱮᱴᱟᱜ ᱡᱤᱱᱤᱥ ᱫᱚ ᱡᱟᱦᱟᱸᱭ ᱦᱚᱸ ᱪᱷᱟᱹᱛᱤᱠ ᱫᱚ ᱢᱤᱫᱴᱟᱝ ᱦᱚᱸ ᱵᱤᱱ ᱯᱟᱨᱢᱤᱥᱚᱱ ᱛᱮᱫᱚ ᱟᱵᱚ ᱴᱷᱮᱱ ᱠᱷᱚᱱ ᱵᱟᱭ ᱤᱫᱤ ᱫᱟᱲᱮᱭᱟᱜᱼᱟ᱾ ᱡᱩᱫᱤ ᱤᱫᱤᱭᱟᱭ, ᱟᱵᱚ ᱟᱠᱥᱚᱱ ᱵᱚᱱ ᱦᱟᱛᱟᱣᱟ᱾ ᱱᱚᱜᱼᱚᱭ ᱱᱚᱝᱠᱟ ᱠᱟᱛᱷᱟ᱾ ᱯᱷᱤᱯᱛᱷ ᱥᱤᱰᱩᱞ ᱮᱨᱤᱭᱟ ᱵᱤᱥᱚᱭ ᱛᱮ ᱡᱷᱚᱛᱚ ᱦᱚᱲ ᱵᱚᱱ ᱚᱵᱚᱜᱚᱛ ᱠᱚᱢᱟ, ᱵᱟᱲᱟᱭ ᱦᱚᱪᱚ ᱠᱚᱢᱟ ᱵᱚᱱ᱾ ᱛᱷᱟᱨᱰ ᱯᱚᱭᱮᱱᱴ ᱠᱤᱱ ᱚᱞ ᱠᱟᱜᱼᱟ, ᱡᱟᱦᱟᱸ ᱜᱨᱟᱢ ᱥᱚᱵᱷᱟ ᱢᱟᱫᱽᱫᱷᱚᱢ ᱨᱮ ᱢᱤᱥᱚᱱ ᱚᱞᱪᱤᱠᱤ 2025 ᱥᱟᱞ ᱡᱟᱦᱟᱸ ᱢᱮᱱᱟᱜ ᱠᱟᱜᱼᱟ, ପ୍ରଚାର ପ୍ରସାର ᱚᱞᱪᱤᱠᱤ ଭାଷାକୁ ଶିକ୍ଷା ଗ୍ରହଣ ପାଇଁ ଉତ୍ସାହିତ କରନ୍ତୁ। ᱱᱚᱰᱮ ᱠᱤᱱ ᱞᱟᱹᱭᱮᱜᱼᱟ, ᱛᱷᱟᱨᱰ ᱯᱚᱭᱮᱱᱴ ᱨᱮ ᱟᱵᱚ ᱡᱮ ᱢᱤᱥᱚᱱ ᱚᱞᱪᱤᱠᱤ ᱦᱮᱱᱟᱜ ᱠᱟᱜᱼᱟ 2025, ᱚᱱᱟ ᱫᱚ ᱱᱚᱜᱼᱚ ᱱᱟ ᱯᱮᱥᱟ ᱜᱨᱟᱢ ᱥᱚᱵᱷᱟ, ᱱᱚᱜᱼᱚᱭ ᱡᱮ ᱜᱨᱟᱢ ᱥᱚᱵᱷᱟ ᱢᱮᱱᱟᱜ ᱠᱟᱜ ᱫᱚ ᱟᱵᱚ ᱟᱹᱛᱩ ᱨᱮᱱᱟᱜ, ᱚᱱᱟ ᱜᱨᱟᱢ ᱥᱚᱵᱷᱟ ᱨᱮ ᱫᱩᱲᱩᱵ ᱠᱟᱛᱮᱫ ᱟᱹᱛᱩ ᱨᱤᱱ ᱦᱚᱲ ᱡᱟᱣᱨᱟ ᱠᱟᱛᱮᱫ ᱚᱱᱟ ᱵᱤᱥᱚᱭ ᱛᱮᱵᱚᱱ ᱟᱞᱳᱪᱚᱱᱟᱭ ᱢᱟ᱾ ᱢᱤᱥᱚᱱ ᱚᱞᱪᱤᱠᱤ 2025 ᱵᱤᱥᱚᱭ ᱛᱮ, ᱡᱮ ᱱᱚᱝᱠᱟ ᱱᱚᱝᱠᱟ ᱢᱤᱥᱚᱱ ᱪᱟᱞᱟᱜ ᱠᱟᱱᱟ, ᱱᱤᱱᱟᱹᱜ 25 ᱛᱮᱫᱚ ᱡᱮᱢᱚᱱ ᱡᱷᱚᱛᱚ ᱦᱚᱲ ᱵᱚᱱ ᱯᱟᱲᱦᱟᱜ ᱢᱟ, ᱡᱚᱛᱚ ᱦᱚᱲ ᱚᱞᱚᱜ ᱵᱚᱱ ᱪᱮᱫᱚᱜ ᱢᱟ᱾ ᱱᱚᱣᱟ ᱫᱚ ᱟᱹᱛᱩ ᱟᱹᱛᱩ ᱨᱮ ᱡᱚᱠᱷᱚᱱ ᱚᱱᱟ ᱜᱨᱟᱢ ᱥᱚᱵᱷᱟ ᱨᱮᱵᱚᱱ ᱟᱞᱳᱪᱚᱱᱟᱭᱟ, ᱛᱚᱵᱮ ᱫᱚ ᱡᱷᱚᱛᱚ ᱟᱹᱛᱩ ᱨᱤᱱ ᱦᱚᱲ ᱠᱚ ᱴᱷᱤᱠᱟᱹ ᱫᱟᱲᱮᱭᱟᱜᱼᱟ᱾ ᱦᱮᱸ᱾ ᱟᱨ ᱡᱩᱫᱤ ᱟᱵᱚ ᱱᱚᱜᱼᱚ ᱱᱟ ᱯᱟᱹᱨᱥᱤ ᱥᱟᱜᱟᱲ ᱜᱟᱹᱰᱤ ᱛᱮᱵᱚᱱ ᱫᱟᱬᱟᱭᱟ, ᱛᱤᱱᱟᱹᱜ ᱡᱟᱭᱜᱟᱢ ᱫᱟᱬᱟ ᱫᱟᱲᱮᱭᱟᱜᱼᱟ? ᱫᱟᱬᱟ ᱫᱟᱬᱟ ᱛᱮᱢ ᱟᱹᱲᱤᱥᱚᱜᱼᱟ ᱢᱤᱫ ᱫᱤᱱ ᱦᱤᱞᱳᱜ᱾ ᱛᱚ ᱱᱚᱜᱼᱚ ᱱᱚᱝᱠᱟ ᱡᱩᱫᱤ ᱜᱚᱴᱟ ᱵᱚᱱ ᱪᱟᱞᱟᱜᱼᱟ, ᱚᱱᱟ ᱦᱚᱸ ᱴᱷᱤᱠ ᱜᱮᱭᱟ, ᱢᱮᱱᱠᱷᱟᱱ ᱜᱚᱴᱟ ᱫᱚ ᱵᱟᱝ ᱠᱚᱵᱷᱚᱨᱚᱜᱼᱟ᱾ ᱱᱚᱜᱼᱚᱭ ᱱᱚᱣᱟ ᱫᱚ ᱜᱚᱴᱟ ᱠᱚᱵᱷᱚᱨᱚᱜᱼᱟ᱾ ᱟᱹᱛᱩ ᱟᱹᱛᱩ ᱡᱩᱫᱤ ᱜᱨᱟᱢ ᱥᱚᱵᱷᱟ ᱠᱟᱛᱮ ᱚᱸᱰᱮ ᱫᱩᱲᱩᱵ ᱠᱟᱛᱮ ᱡᱩᱫᱤ ᱵᱚᱱ ᱢᱤᱴᱤᱝᱟ ᱚᱱᱟ ᱚᱞᱪᱤᱠᱤ ᱵᱟᱨᱮᱛᱮ, ᱚᱱᱟ ᱵᱷᱟᱥᱟ ᱪᱤᱠᱟᱹᱛᱮ ᱪᱮᱛᱟᱱ ᱥᱮᱫ ᱨᱟᱠᱟᱵᱼᱟ, ᱪᱤᱠᱟᱹᱛᱮ ᱡᱷᱚᱛᱚ ᱦᱚᱲ ᱵᱚᱱ ᱚᱞ ᱯᱟᱲᱦᱟᱜᱼᱟ, ᱛᱚᱵᱮ ᱫᱚ ᱱᱚᱣᱟ ᱫᱚ ᱥᱚᱢᱵᱷᱚᱵᱚᱜᱼᱟ᱾ ᱡᱚᱛᱚ ᱦᱚᱲ ᱠᱚ ᱟᱸᱡᱚᱢ ᱞᱮᱠᱷᱟᱱ ᱜᱮ᱾ ᱟᱸᱡᱚᱢ ᱞᱮᱠᱷᱟᱱ ᱜᱮ ᱜᱟᱱᱚᱜᱼᱟ᱾ ᱱᱚᱣᱟ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱟᱨ ᱢᱤᱫᱴᱟᱝ 4 ᱱᱚᱢᱵᱚᱨ ᱯᱚᱭᱮᱱᱴ ᱠᱤᱱ ᱚᱞ ᱠᱟᱜᱼᱟ, ᱜᱨᱟᱢ ᱥᱚᱵᱷᱟ ᱢᱟᱫᱽᱫᱷᱚᱢ ᱨᱮ ᱱᱤᱥᱟ ᱱᱤᱵᱟᱨᱚᱬ ᱥᱚᱢᱯᱚᱨᱠᱚ ᱨᱮ ᱟᱞᱳᱪᱚᱱᱟ ᱠᱚᱨᱚᱱᱛᱩ᱾ ᱠᱮᱵᱚᱞ ᱥᱟᱱᱛᱟᱲᱤ ᱥᱚᱢᱯᱨᱚᱫᱟᱭ ᱨᱚ ᱠᱚᱨᱢᱚᱠᱟᱱᱰ ᱡᱚᱛᱷᱟ ᱵᱚᱸᱜᱟ ᱵᱩᱨᱩ, ᱯᱟᱨᱟᱵᱽ ᱯᱩᱱᱟᱹᱭ ᱨᱮ ᱦᱟᱺᱰᱤᱭᱟᱹ ᱯᱟᱹᱣᱨᱟᱹ ᱥᱤᱢᱤᱛᱚ ᱵᱮᱵᱚᱦᱟᱨ ᱯᱟᱹᱧ ᱥᱚᱪᱮᱛᱚᱱᱟ ᱥᱨᱤᱥᱴᱤ ᱠᱚᱨᱚᱱᱛᱩ᱾ ᱛᱚ ᱱᱚᱰᱮ ᱠᱤᱱ ᱚᱞ ᱥᱚᱫᱚᱨ ᱠᱟᱜᱼᱟ 4 ᱱᱚᱢᱵᱚᱨ ᱯᱚᱭᱮᱱᱴ ᱨᱮ, ᱱᱤᱥᱟ ᱱᱤᱵᱟᱨᱚᱬ, ᱢᱟᱱᱮ ᱱᱚᱜᱼᱚᱭ ᱡᱮ ᱵᱩᱞᱩᱜ ᱠᱟᱱ ᱫᱚᱵᱚᱱ, ᱟᱵᱚ ᱥᱟᱱᱛᱟᱲ ᱥᱚᱢᱟᱡᱽ ᱨᱮ ᱵᱩᱞ ᱯᱚᱨᱚᱢᱯᱚᱨᱟ ᱢᱟ ᱢᱟᱲᱟᱝ ᱠᱷᱚᱱ ᱜᱮ ᱢᱮᱱᱟᱜᱼᱟ, ᱢᱮᱱᱠᱷᱟᱱ ᱱᱩᱠᱤᱱᱟᱜ ᱞᱟᱹᱭ ᱱᱚᱣᱟ ᱦᱟᱸᱜ ᱥᱚᱢᱟᱡᱽ ᱵᱟᱠᱷᱨᱟ ᱵᱟᱨᱛᱟ ᱠᱤᱱ ᱮᱢ ᱠᱟᱜᱼᱟ ᱡᱮ ᱡᱟᱦᱟᱸ ᱵᱚᱸᱜᱟ ᱵᱩᱨᱩ ᱟᱨ ᱯᱟᱨᱟᱵᱽ ᱯᱩᱱᱟᱹᱭ ᱨᱮᱜᱮ ᱦᱟᱺᱰᱤ ᱟᱨ ᱯᱟᱹᱨᱣᱟᱹ ᱫᱚᱵᱚᱱ ᱤᱭᱩᱡᱽ ᱢᱟ, ᱚᱱᱟ ᱦᱚᱸ ᱵᱚᱸᱜᱟ ᱢᱚᱛᱚᱱ ᱜᱮ᱾ ᱵᱚᱸᱜᱟ ᱢᱚᱛᱚᱱ ᱵᱚᱱ ᱤᱭᱩᱡᱽ ᱠᱮᱜᱼᱟ ᱟᱨ ᱵᱚᱸᱜᱟ ᱠᱷᱚᱡ ᱵᱟᱹᱲᱛᱤ ᱡᱟᱦᱟᱸ ᱠᱚᱢ ᱧᱚᱜ ᱵᱟᱹᱲᱛᱤ ᱟᱠᱟᱱᱟ, ᱚᱸᱰᱮ ᱠᱟᱹᱴᱤᱡ ᱵᱚᱱ ᱧᱩ ᱠᱮᱜᱼᱟ᱾ ᱚᱱᱟ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱢᱮᱱᱠᱷᱟᱱ ᱩᱱᱠᱤᱱ ᱫᱚ ᱵᱟᱹᱠᱤᱱ ᱞᱟᱹᱭ ᱥᱚᱫᱚᱨᱮᱜᱼᱟ ᱡᱮ ᱚᱱᱟ ᱫᱚ ᱵᱚᱨᱥᱚ ᱵᱚᱨᱥᱚ ᱡᱟᱠ ᱟᱵᱚ ᱫᱚᱵᱚᱱ ᱟᱹᱠᱷᱨᱤᱧ ᱨᱮᱵᱚᱱ ᱪᱷᱩᱴᱟᱹᱜ ᱢᱟ, ᱧᱩ ᱨᱮᱵᱚᱱ ᱪᱷᱩᱴᱟᱹᱜ ᱢᱟ᱾ ᱚᱱᱟ ᱫᱚ ᱵᱚᱸᱜᱟ ᱵᱩᱨᱩ ᱞᱮᱠᱟᱛᱮ, ᱚᱱᱟ ᱫᱚ ᱯᱨᱚᱥᱟᱫ ᱞᱮᱠᱟᱛᱮ ᱤᱱ ᱦᱤᱞᱳᱜ ᱫᱚᱵᱚᱱ ᱧᱩ ᱠᱮᱜᱼᱟ, ᱴᱷᱤᱠ ᱜᱮᱭᱟ᱾ ᱤᱱᱟᱹ ᱵᱟᱫᱮ ᱫᱚᱥᱟᱨ ᱠᱷᱚᱡ ᱫᱚ ᱚᱱᱟ ᱪᱮᱛᱟᱱ ᱨᱮᱫᱚ ᱱᱚᱡᱚᱨ ᱜᱮ ᱟᱞᱚ ᱯᱟᱲᱟᱜ ᱛᱟᱵᱚᱱ ᱢᱟ᱾ ᱚᱱᱟ ᱫᱚ ᱵᱚᱸᱜᱟᱣᱟᱜ ᱡᱤᱱᱤᱥ ᱠᱟᱱᱟ᱾ ᱛᱚ ᱱᱚᱣᱟ ᱠᱟᱛᱷᱟ ᱠᱤᱱ ᱞᱟᱹᱭ ᱥᱚᱫᱚᱨ ᱠᱟᱜᱼᱟ, ᱱᱚᱣᱟ ᱵᱟᱠᱷᱨᱟ ᱥᱚᱪᱮᱛᱚᱱ ᱥᱨᱤᱥᱴᱤ ᱫᱚᱨᱠᱟᱨ᱾ ᱚᱲᱟᱜ ᱨᱮᱢᱟ ᱢᱤᱫ ᱪᱟᱸᱫᱚ ᱦᱟᱹᱨᱤᱡ ᱦᱚᱸ ᱦᱟᱺᱰᱤ ᱛᱟᱦᱮᱸ ᱠᱚᱜ᱾ ᱛᱟᱦᱮᱸ ᱠᱚᱜ ᱜᱮᱭᱟ᱾ ᱱᱚᱣᱟ ᱦᱚᱸ ᱚᱱᱟ ᱜᱨᱟᱢ ᱥᱚᱵᱷᱟ ᱢᱟᱫᱽᱫᱷᱚᱢ ᱨᱮ ᱥᱚᱪᱮᱛᱚᱱ ᱥᱨᱤᱥᱴᱤ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱟᱪᱪᱷᱟ, ᱱᱚᱰᱮ 5 ᱱᱚᱢᱵᱚᱨ ᱯᱚᱭᱮᱱᱴ, ᱜᱨᱟᱢ ᱯᱚᱨᱤᱥᱚᱫ ᱨᱮ ᱠᱮᱦᱤ ᱵᱤ ᱞᱳᱠᱚ ᱵᱟ ᱜᱨᱟᱢᱵᱟᱥᱤ ᱦᱟᱺᱰᱤᱭᱟ ᱥᱚᱦ ᱵᱮᱯᱟᱨ ᱱᱤଷᱮᱫ ᱠᱚᱨᱚᱱᱛᱩ ᱮᱵᱚᱝ ᱮହାର ᱥᱩᱯᱷᱚᱞ ᱥᱚᱢᱯᱚᱨᱠᱚ ᱵᱩᱡᱷᱟᱱᱛᱩ᱾ ᱛᱚ ᱱᱚᱰᱮ ᱠᱤᱱ ᱞᱟᱹᱭ ᱥᱚᱫᱚᱨ ᱠᱟᱜᱼᱟ ᱚᱱᱟ ᱵᱮᱯᱟᱨ ᱠᱟᱛᱷᱟ ᱜᱮ, ᱵᱮᱯᱟᱨ ᱵᱟᱠᱷᱨᱟ ᱜᱨᱟᱢ ᱥᱚᱵᱷᱟ ᱨᱮᱵᱚᱱ ᱟᱞᱳᱪᱚᱱᱟᱭ ᱢᱟ, ᱵᱮᱯᱟᱨ ᱫᱚ ᱟᱞᱚᱵᱚᱱ ᱵᱮᱯᱟᱨ ᱢᱟ᱾ ᱟᱞᱚᱵᱚᱱ ᱵᱮᱯᱟᱨ ᱢᱟ, ᱟᱹᱛᱩ ᱫᱤᱥᱚᱢ ᱠᱚᱨᱮ ᱟᱞᱚᱵᱚᱱ ᱵᱮᱯᱟᱨ ᱢᱟ᱾ ᱟᱨ ᱡᱩᱫᱤ ᱵᱚᱱ ᱵᱮᱯᱟᱨᱮᱜᱼᱟ, ᱵᱮᱯᱟᱨ ᱠᱟᱛᱮ ᱛᱤᱱᱟᱹᱜ ᱵᱚᱱ ᱦᱚᱭᱨᱟᱱᱚᱜ ᱠᱟᱱᱟ, ᱚᱸᱰᱮ ᱠᱷᱚᱡ ᱧᱩ ᱠᱟᱛᱮ ᱵᱚᱱ ᱦᱤᱡᱩᱜ ᱠᱟᱱᱟ, ᱛᱟᱯᱟᱢ ᱠᱟᱱᱟ ᱵᱚᱱ, ᱥᱚᱝᱥᱟᱨ ᱨᱮ ᱥᱮᱸᱜᱮᱞ ᱡᱩᱞᱩᱜ ᱠᱟᱱᱟ, ᱥᱚᱝᱥᱟᱨ ᱨᱟᱹᱯᱩᱫᱚᱜ ᱠᱟᱱᱟ᱾ ᱛᱚ ᱚᱱᱟ ᱵᱮᱯᱟᱨ ᱠᱷᱟᱹᱛᱤᱨ, ᱚᱱᱟ ᱠᱷᱟᱹᱛᱤᱨ ᱚᱱᱟ ᱨᱮᱱᱟᱜ ᱯᱞᱟᱥ ᱯᱚᱭᱮᱱᱴ ᱪᱮᱫ, ᱢᱟᱭᱱᱟᱥ ᱯᱚᱭᱮᱱᱴ ᱪᱮᱫ, ᱚᱱᱟ ᱵᱚᱱ ᱟᱞᱳᱪᱚᱱᱟᱭ ᱢᱟ ᱜᱨᱟᱢ ᱥᱚᱵᱷᱟ ᱨᱮ᱾ ᱦᱟᱺᱰᱤ ᱯᱟᱹᱨᱣᱟᱹ ᱵᱮᱯᱟᱨ ᱞᱮᱠᱷᱟᱱ ᱞᱟᱵᱷ ᱦᱚᱸ ᱪᱮᱫ, ᱠᱷᱤᱛᱤ ᱪᱮᱫ, ᱚᱱᱟ ᱵᱚᱱ ᱟᱞᱳᱪᱚᱱᱟᱭ ᱢᱟ᱾ ᱯᱩᱭᱥᱟᱹ ᱦᱚᱸ ᱢᱤᱫ ᱯᱩᱭᱥᱟᱹ ᱯᱩᱭᱥᱟᱹᱭ ᱜᱮᱭᱟ᱾ ᱯᱩᱭᱥᱟᱹᱭ ᱜᱮᱭᱟ, ᱱᱟᱰᱮ ᱥᱚᱝᱥᱟᱨ ᱨᱟᱹᱯᱩᱫᱚᱜ ᱠᱟᱱᱟ, ᱚᱱᱟ ᱦᱚᱸ ᱵᱟᱰᱟᱭ ᱫᱚᱨᱠᱟᱨ᱾ 6 ᱱᱚᱢᱵᱚᱨ ᱯᱚᱭᱮᱱᱴ, ଗ୍ରାମ ସଭା ମାଧ୍ୟମରେ ସାମାଜିକ ବ୍ୟବସ୍ଥା, ସାଂସ୍କୃତିକ କାର୍ଯ୍ୟକ୍ରମ, ନାଚ ଗୀତ, ପରମ୍ପରା ତଥା ଭାଷାର ବିକାଶ ଏବଂ ଏହାକୁ ବଜାୟ ରଖିବା ସମ୍ପର୍କରେ ଆଲୋଚନା କରନ୍ତୁ। ᱛᱚ ᱱᱚᱣᱟ ᱠᱟᱛᱷᱟ ᱠᱤᱱ ᱞᱟᱹᱭ ᱥᱚᱫᱚᱨ ᱠᱟᱜᱼᱟ 6 ᱱᱚᱢᱵᱚᱨ ᱯᱚᱭᱮᱱᱴ ᱨᱮ᱾ ᱟᱵᱚ ᱯᱟᱨᱚᱢᱯᱚᱨᱤᱠᱚ ᱠᱟᱛᱷᱟ ᱵᱚᱱ ᱟᱞᱳᱪᱚᱱᱟᱭᱟ ᱱᱚᱰᱮ, ᱟᱵᱚᱣᱟᱜ ᱮᱱᱮᱡ ᱥᱮᱨᱮᱧ ᱪᱤᱠᱟᱹᱛᱮ ᱪᱮᱛᱟᱱ ᱥᱮᱫ ᱨᱟᱠᱟᱵᱼᱟ, ᱟᱵᱚᱣᱟᱜ ᱥᱟᱝᱥᱠᱨᱤᱛᱤᱠ ᱠᱟᱨᱡᱚᱠᱨᱚᱢ ᱡᱟᱦᱟᱸ ᱛᱤᱱᱟᱹᱜ ᱢᱮᱱᱟᱜᱼᱟ, ᱴᱟᱢᱟᱠ ᱛᱩᱢᱫᱟᱜ ᱨᱩ ᱴᱷᱮᱡ ᱠᱷᱚᱡ ᱮᱱᱮᱡ ᱥᱮᱨᱮᱧ, ᱫᱚᱝ ᱞᱟᱜᱽᱬᱮ, ᱡᱟᱦᱟᱸ ᱛᱤᱱᱟᱹᱜ ᱜᱮ ᱦᱟᱸᱜ ᱮᱱᱮᱡ ᱥᱮᱨᱮᱧ ᱢᱮᱱᱟᱜ ᱠᱟᱜᱼᱟ, ᱚᱱᱟ ᱪᱤᱠᱟᱹᱛᱮ ᱟᱵᱚ ᱵᱚᱡᱟᱭ ᱵᱚᱱ ᱫᱚᱦᱚᱭᱟ, ᱪᱤᱠᱟᱹᱛᱮ ᱵᱟᱧᱪᱟᱣ ᱵᱚᱱ ᱫᱚᱦᱚᱭᱟ, ᱚᱱᱟ ᱵᱟᱠᱷᱨᱟ ᱵᱚᱱ ᱟᱞᱳᱪᱚᱱᱟᱭ ᱢᱟ ᱟᱨ ᱚᱱᱟ ᱰᱟᱦᱟᱨ ᱛᱮᱵᱚᱱ ᱛᱟᱲᱟᱢᱟ, ᱚᱱᱟ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱟᱪᱪᱷᱟ, ᱰᱤᱡᱮ ᱮᱱᱮᱡ, ᱪᱷᱟᱹᱯᱨᱤ ᱮᱱᱮᱡ ᱱᱤଷᱮᱫ ᱢᱟᱵᱚᱱ, ଏହା ଦ୍ୱାରା ᱥᱟᱱᱛᱟᱲ ᱥᱚᱢᱟᱡᱽ ର ମୂଳ ନାଚ ଗୀତ ସଂସ୍କୃତି ଲୋପ ବିନାଶ ହେଉଛି, ᱚᱱᱟ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱡᱮ ᱰᱤᱡᱮ ᱮᱱᱮᱡ ᱠᱷᱟᱹᱛᱤᱨ ᱛᱮ ᱟᱵᱚᱣᱟᱜ ᱢᱩᱬ, ᱡᱟᱦᱟᱸ ᱢᱩᱬ ᱨᱮ ᱢᱮᱱᱟᱜ ᱠᱟᱜᱼᱟ ᱟᱵᱚᱣᱟᱜ ᱥᱟᱱᱛᱟᱲ ᱥᱚᱢᱟᱡᱽ ᱨᱮᱱᱟᱜ ᱥᱟᱝᱥᱠᱨᱤᱛᱤᱠ ᱠᱟᱨᱡᱚᱠᱨᱚᱢ, ᱡᱮ ᱥᱟᱱᱛᱟᱲ ᱟᱵᱚᱣᱟᱜ ᱯᱟᱨᱚᱢᱯᱚᱨᱤᱠᱚ ᱮᱱᱮᱡ ᱥᱮᱨᱮᱧ, ᱚᱱᱮ ᱚᱱᱟ ᱟᱵᱚᱣᱟᱜ ᱞᱩᱯᱚᱜ ᱠᱟᱱᱟ ᱰᱤᱡᱮ ᱮᱱᱮᱡ ᱠᱷᱟᱹᱛᱤᱨ, ᱚᱱᱟ ᱥᱟᱞᱟᱜ ᱛᱮ ᱪᱷᱟᱹᱯᱨᱤ ᱮᱱᱮᱡ ᱠᱷᱟᱹᱛᱤᱨ᱾ ᱪᱷᱟᱹᱯᱨᱤ ᱮᱱᱮᱡ ᱠᱷᱟᱹᱛᱤᱨ ᱦᱚᱸ ᱱᱚᱣᱟ ᱪᱮᱛᱟᱱ ᱨᱮ ᱟᱹᱰᱤ ᱜᱟᱱ ᱤᱯᱷᱮᱠᱴ ᱯᱟᱲᱟᱜ ᱠᱟᱱᱟ᱾ ᱚᱱᱟ ᱠᱷᱟᱹᱛᱤᱨ ᱱᱚᱣᱟ ᱪᱤᱠᱟᱹ ᱛᱮᱵᱚᱱ ᱵᱚᱱᱫᱟ, ᱚᱱᱟ ᱵᱟᱠᱷᱨᱟ ᱵᱚᱱ ᱨᱤᱠᱟᱹᱭ ᱢᱟ, ᱟᱨ ᱟᱵᱚᱣᱟᱜ ᱮᱱᱮᱡ ᱥᱮᱨᱮᱧ ᱪᱤᱠᱟᱹ ᱛᱮᱵᱚᱱ ᱪᱮᱛᱟᱱ ᱥᱮᱫ ᱵᱚᱱ ᱨᱟᱠᱟᱵᱟ, ᱚᱱᱟ ᱵᱚᱱ ᱟᱯᱱᱟᱨ ᱢᱟ, ᱚᱱᱟ ᱠᱟᱛᱷᱟ ᱠᱤᱱ ᱞᱟᱹᱭ ᱥᱚᱫᱚᱨ ᱠᱟᱜᱼᱟ᱾ 7 ᱱᱚᱢᱵᱚᱨ ᱯᱚᱭᱮᱱᱴ ᱱᱚᱰᱮ ᱠᱤᱱ ᱞᱟᱹᱭ, 7 ᱱᱚᱢᱵᱚᱨ ᱪᱟᱞᱟᱣᱮᱱᱟ᱾ 8 ᱱᱚᱢᱵᱚᱨ ᱯᱚᱭᱮᱱᱴ ᱠᱤᱱ ᱞᱟᱹᱭ ᱥᱚᱫᱚᱨ ᱠᱟᱜᱼᱟ, ପାରମ୍ପରିକ ଗ୍ରାମ ସଭା ମାଧ୍ୟମରେ ଗ୍ରାମର ବିକାଶ ତଥା ପରିମଳ ବ୍ୟବସ୍ଥା, ପରିଷ୍କାର ପରିଚ୍ଛନ୍ନ ଇତ୍ୟାଦି ସମ୍ପର୍କରେ ଆଲୋଚନା କରନ୍ତୁ। ᱜᱨᱟᱢ ᱥᱚᱵᱷᱟ ᱢᱟᱫᱽᱫᱷᱚᱢ ᱛᱮ ᱱᱚᱰᱮ ᱠᱤᱱ ᱞᱟᱹᱭ ᱥᱚᱫᱚᱨ ᱠᱮᱜᱼᱟ᱾ ᱟᱪᱪᱷᱟ, ᱫᱟᱜ ᱠᱟᱹᱴᱤᱡ ᱫᱮᱥᱮ᱾ ᱟᱹᱰᱤ ᱵᱷᱟᱹᱜᱤ ᱯᱚᱭᱮᱱᱴ ᱱᱚᱰᱮ ᱦᱚᱸᱠᱤᱱ ᱞᱟᱹᱭ ᱥᱚᱫᱚᱨ ᱠᱟᱜᱼᱟ᱾ ᱫᱟᱜ ᱛᱮᱛᱟᱝ ᱜᱚᱫ ᱠᱮᱫᱤᱧᱟ᱾ ᱫᱟᱜ ᱠᱟᱹᱴᱤᱡ ᱛᱮᱛᱟᱝ ᱧᱚᱜ ᱠᱮᱫᱤᱧᱟ᱾ ᱱᱚᱰᱮ 8 ᱱᱚᱢᱵᱚᱨ ᱯᱚᱭᱮᱱᱴ ᱠᱤᱱ ᱞᱟᱹᱭ ᱥᱚᱫᱚᱨ ᱠᱟᱜᱼᱟ, ᱜᱨᱟᱢ ᱥᱚᱵᱷᱟ ᱢᱟᱫᱽᱫᱷᱚᱢ ᱛᱮ ᱟᱵᱚ ᱱᱚᱣᱟ ᱢᱤᱴᱤᱝ ᱫᱚᱨᱠᱟᱨ, ᱱᱚᱣᱟ ᱨᱚᱯᱚᱲᱚᱜ ᱫᱚᱨᱠᱟᱨ, ᱟᱵᱚᱣᱟᱜ ᱯᱚᱨᱤᱵᱮᱥ ᱪᱤᱠᱟᱹᱛᱮ ᱥᱟᱯᱷᱟ ᱥᱩᱛᱨᱟᱹ ᱛᱟᱦᱮᱱᱟ᱾ ᱟᱪᱪᱷᱟ᱾ ᱯᱚᱨᱤᱵᱮᱥ ᱥᱟᱯᱷᱟ ᱥᱩᱛᱨᱟᱹ ᱛᱟᱦᱮᱱᱟ, ᱥᱟᱯᱷᱟ ᱥᱩᱛᱨᱟᱹ ᱞᱮᱠᱷᱟᱱ ᱯᱞᱟᱥ ᱯᱚᱭᱮᱱᱴ ᱦᱩᱭᱩᱜ ᱠᱟᱱᱟ, ᱱᱚᱜᱼᱚᱭ ᱡᱮ ᱢᱮᱞᱮᱨᱤᱭᱟ ᱞᱮᱠᱟᱱ ᱵᱮᱢᱟᱨ ᱠᱚ, ᱟᱵᱚ ᱡᱩᱫᱤ ᱫᱟᱜ ᱠᱚ ᱛᱚᱸᱵᱟ ᱛᱟᱦᱮᱱ ᱠᱟᱱᱟ, ᱥᱤᱠᱲᱤᱡ ᱠᱚ ᱵᱟᱹᱲᱛᱤᱜ ᱠᱟᱱᱟ, ᱢᱮᱞᱮᱨᱤᱭᱟ ᱵᱮᱢᱟᱨ ᱧᱟᱢᱮᱫ ᱵᱚᱱᱟ᱾ ᱯᱚᱨᱤᱵᱮᱥ ᱪᱤᱠᱟᱹᱛᱮ, ᱦᱳᱭ, ᱯᱚᱨᱤᱵᱮᱥ ᱪᱤᱠᱟᱹᱛᱮ ᱥᱟᱯᱷᱟ ᱥᱩᱛᱨᱟᱹ ᱛᱟᱦᱮᱱᱟ, ᱰᱟᱹᱝᱨᱤ ᱜᱩᱨᱤᱡ, ᱢᱮᱨᱚᱢ ᱤᱡ ᱠᱚ ᱡᱟᱦᱟᱸ ᱠᱚ, ᱚᱱᱟ ᱠᱷᱚᱛ ᱞᱮᱠᱟᱛᱮ ᱵᱟᱹᱫᱽ ᱨᱮᱵᱚᱱ ᱜᱤᱰᱤᱭ ᱢᱟ᱾ ᱛᱚ ᱢᱤᱫ ᱴᱷᱮᱡ ᱡᱟᱣᱨᱟᱭ ᱢᱟᱵᱚᱱ, ᱟᱨ ᱦᱟᱸᱰᱮ ᱱᱟᱰᱮ ᱴᱟᱺᱰᱤ ᱡᱚᱝ ᱟᱞᱚᱵᱚᱱ ᱥᱮᱱᱚᱜ ᱢᱟ, ᱯᱟᱹᱭᱠᱷᱟᱱᱟ ᱠᱟᱛᱮᱫ ᱵᱚᱱ ᱴᱟᱺᱰᱤᱭ ᱢᱟ, ᱟᱨ ᱵᱟᱝ ᱡᱟᱦᱟᱸ ᱛᱤᱱᱟᱹᱜ ᱜᱮ ᱥᱚᱢᱵᱷᱚᱵ ᱟᱵᱚ ᱯᱚᱨᱤᱵᱮᱥ ᱥᱟᱯᱷᱟ ᱥᱩᱛᱨᱟᱹ ᱵᱚᱱ ᱫᱚᱦᱚᱭ ᱢᱟ᱾ ᱦᱚᱨ ᱰᱟᱦᱟᱨ ᱠᱚᱨᱮ ᱡᱟᱦᱟᱸ ᱛᱤᱱᱟᱹᱜ ᱜᱮ, ᱫᱷᱚᱨᱚ ᱡᱮ, ᱦᱚᱨ ᱠᱚ ᱵᱟᱝ ᱠᱞᱤᱭᱟᱨᱟ, ᱚᱱᱟ ᱠᱚᱨᱮ ᱛᱟᱦᱮᱱ ᱠᱟᱱᱟ, ᱫᱟᱜ ᱠᱚ ᱛᱚᱸᱵᱟᱜ ᱠᱟᱱᱟ ᱚᱠᱟ ᱠᱚ ᱡᱟᱭᱜᱟ, ᱚᱱᱟ ᱠᱚᱫᱚ ᱵᱚᱱ ᱥᱟᱯᱷᱟᱭ ᱢᱟ᱾ ᱱᱚᱜᱼᱚ ᱱᱚᱝᱠᱟᱱ ᱠᱟᱛᱷᱟ, ᱯᱚᱨᱤᱵᱮᱥ, ᱚᱱᱟ ᱥᱟᱯᱷᱟ ᱯᱚᱨᱤᱥᱠᱟᱨ ᱯᱚᱨᱤᱪᱪᱷᱚᱱᱱᱚᱛᱟ ᱵᱤᱥᱚᱭ ᱠᱤᱱ ᱞᱟᱹᱭ ᱠᱟᱜᱼᱟ, ᱡᱮ ᱟᱵᱚ ᱚᱱᱟ ᱜᱨᱟᱢ ᱥᱚᱵᱷᱟ ᱢᱟᱫᱽᱫᱷᱚᱢ ᱨᱮ ᱱᱚᱣᱟ ᱦᱚᱸ ᱟᱞᱳᱪᱚᱱᱟ ᱞᱟᱹᱠᱛᱤ ᱠᱟᱱᱟ᱾ ᱟᱪᱪᱷᱟ, 8 ᱱᱚᱢᱵᱚᱨ ᱯᱚᱭᱮᱱᱴ ᱨᱮ ᱟᱹᱰᱤ ᱵᱷᱟᱹᱜᱤ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱱᱤᱛᱚᱜ 9 ᱱᱚᱢᱵᱚᱨ ᱯᱚᱭᱮᱱᱴ ᱥᱮᱱ ᱵᱚᱱ ᱪᱟᱞᱟᱜᱼᱟ᱾ 9 ᱱᱚᱢᱵᱚᱨ ᱯᱚᱭᱮᱱᱴ ᱱᱚᱰᱮ ᱠᱤᱱ ᱞᱟᱹᱭ ᱥᱚᱫᱚᱨ ᱠᱟᱜᱼᱟ, 9 ᱱᱚᱢᱵᱚᱨ ᱯᱚᱭᱮᱱᱴ ᱨᱮ, ଗ୍ରାମ ସଭାରେ ଉଭୟ ପୁରୁଷ ଓ ମହିଳା ଛାତ୍ରଛାତ୍ରୀଙ୍କୁ ସାମିଲ କରନ୍ତୁ। ᱟᱪᱪᱷᱟ, 9 ᱱᱚᱢᱵᱚᱨ ᱯᱚᱭᱮᱱᱴ ᱨᱮ ᱱᱚᱰᱮ ᱫᱚ ᱠᱷᱟᱹᱞᱤ ᱯᱩᱨᱩᱫᱷᱩᱞ ᱦᱟᱲᱟᱢ ᱥᱩᱢᱩᱝ ᱠᱤ ᱠᱚᱲᱟ ᱥᱩᱢᱩᱝ ᱫᱚ ᱟᱞᱚ ᱠᱚ ᱛᱟᱦᱮᱱ ᱢᱟ᱾ ᱱᱚᱜᱼᱚᱭ ᱡᱮ ᱜᱨᱟᱢ ᱥᱚᱵᱷᱟ ᱨᱮᱫᱚ ᱡᱷᱚᱛᱚ ᱦᱚᱲ ᱵᱚᱱ ᱛᱟᱦᱮᱱ ᱢᱟ, ᱜᱤᱫᱽᱨᱟᱹ ᱦᱚᱸᱠᱚ ᱛᱟᱦᱮᱱ ᱢᱟ, ᱱᱚᱣᱟ ᱫᱚ ᱩᱱᱠᱩ ᱦᱚᱸᱠᱚ ᱟᱸᱡᱚᱢ ᱢᱟ, ᱜᱤᱫᱽᱨᱟᱹ ᱦᱚᱸᱠᱚ ᱛᱟᱦᱮᱱ ᱢᱟ, ᱦᱟᱲᱟᱢ ᱦᱚᱲ ᱦᱚᱸᱠᱚ ᱛᱟᱦᱮᱱ ᱢᱟ, ᱵᱩᱰᱷᱤ ᱮᱨᱟ ᱦᱚᱸᱠᱚ ᱛᱟᱦᱮᱱ ᱢᱟ, ᱠᱩᱲᱤ ᱠᱚᱠᱚ ᱛᱟᱦᱮᱱ ᱢᱟ, ᱠᱚᱲᱟ ᱠᱩᱲᱤ ᱜᱤᱫᱽᱨᱟᱹ ᱯᱤᱫᱽᱨᱟᱹ ᱦᱟᱲᱟᱢ ᱵᱩᱰᱷᱤ ᱡᱷᱚᱛᱚ ᱵᱚᱱ ᱛᱟᱦᱮᱱ ᱢᱟ᱾ ᱢᱮᱱᱫᱚ ᱤᱱ ᱦᱤᱞᱳᱜ ᱫᱚ ᱚᱲᱟᱜ ᱵᱚᱱ ᱠᱩᱞᱩᱯ ᱛᱮ, ᱡᱟᱦᱟᱸ ᱛᱤᱥ ᱵᱚᱱ ᱢᱤᱴᱤᱝᱟ, ᱢᱤᱫ ᱪᱟᱸᱫᱳ ᱨᱮ ᱢᱤᱫ ᱫᱷᱟᱣ ᱠᱤ ᱢᱤᱫ ᱥᱮᱨᱢᱟ ᱨᱮ ᱢᱤᱫ ᱫᱷᱟᱣ, ᱤᱱ ᱦᱤᱞᱳᱜ ᱫᱚ ᱚᱲᱟᱜ ᱠᱚ ᱠᱩᱞᱩᱯ ᱠᱟᱛᱮ ᱡᱷᱚᱛᱚ ᱦᱚᱲ ᱪᱚᱞᱚ᱾ ᱠᱟᱛᱷᱟ ᱟᱸᱡᱚᱢ᱾ ᱡᱟᱹᱥᱛᱤ ᱫᱚ ᱵᱟᱝ, 1 ᱜᱷᱚᱱᱴᱟ ᱜᱟᱱ᱾ ᱡᱷᱚᱛᱚ ᱦᱚᱲ ᱚᱸᱰᱮ ᱵᱚᱱ ᱟᱞᱳᱪᱚᱱᱟᱭᱟ, ᱡᱟᱦᱟᱸ ᱚᱸᱰᱮ ᱠᱟᱛᱷᱟ ᱟᱸᱡᱚᱢ ᱵᱚᱱ ᱪᱟᱞᱟᱣ ᱞᱮᱱ ᱜᱮ, ᱤᱱᱟᱹ ᱯᱚᱨᱮ ᱵᱚᱱ ᱩᱴᱷᱟᱹᱣ ᱦᱤᱡᱩᱜᱼᱟ᱾ ᱡᱷᱚᱛᱚ ᱦᱚᱲ ᱵᱚᱱ ᱟᱸᱡᱚᱢ ᱞᱮᱠᱷᱟᱱ ᱠᱟᱹᱢᱤ ᱨᱮ ᱞᱟᱜᱟᱜᱼᱟ᱾ ᱪᱷᱩᱴᱤ ᱫᱤᱱ ᱨᱮ, ᱨᱳᱵᱵᱟᱨ ᱫᱤᱱ ᱨᱮ ᱥᱠᱩᱞ ᱠᱚ ᱵᱟᱝ ᱛᱟᱦᱮᱱᱟ, ᱚᱱᱟ ᱫᱤᱱ ᱨᱮ ᱚᱱᱟ ᱠᱟᱛᱷᱟ ᱠᱤᱱ ᱞᱟᱹᱭ ᱠᱟᱜᱼᱟ, ᱜᱨᱟᱢ ᱥᱚᱵᱷᱟ ᱨᱮᱫᱚ ᱡᱷᱚᱛᱚ ᱦᱚᱲ ᱵᱚᱱ ᱛᱟᱦᱮᱱ ᱢᱟ, ᱥᱮᱬᱟ ᱥᱮᱬᱟ ᱦᱚᱲ ᱥᱩᱢᱩᱝ ᱫᱚ ᱵᱟᱝᱟ᱾ ᱥᱮᱬᱟ ᱥᱮᱬᱟ ᱦᱚᱲ ᱟᱵᱚ ᱵᱷᱤᱛᱤᱨ ᱨᱮ ᱢᱚᱱᱮ ᱨᱮᱵᱚᱱ ᱟᱸᱡᱚᱢ ᱠᱮᱜᱼᱟ, ᱟᱵᱚ ᱵᱷᱤᱛᱤᱨ ᱨᱮᱵᱚᱱ ᱫᱚᱦᱚ ᱠᱮᱜᱼᱟ᱾ ᱴᱟᱭᱤᱢ ᱵᱟᱹᱱᱩᱜᱼᱟ ᱚᱲᱟᱜ ᱨᱮ ᱤᱧᱤᱡ ᱜᱤᱫᱽᱨᱟᱹᱧ ᱞᱟᱹᱭᱟᱭᱟ, ᱜᱤᱫᱽᱨᱟᱹ ᱦᱚᱸᱭ ᱟᱸᱡᱚᱢ ᱠᱟᱜ ᱠᱷᱟᱡ ᱟᱡ ᱚᱸᱰᱮᱭ ᱪᱮᱫᱚᱜᱼᱟᱭ᱾ ᱟᱪᱪᱷᱟ, 10 ନମ୍ବର ପଏଣ୍ଟ, ଗ୍ରାମ ସଭା ମାସକୁ ଏକ ଥର କିମ୍ବା ବର୍ଷକୁ ଦୁଇ ଥର କିମ୍ବା ତିନି ଥର ଆୟୋଜନ କରି ଗ୍ରାମ ତଥା ସମାଜର ବ୍ୟବସ୍ଥା ସମ୍ପର୍କରେ ଆଲୋଚନା କରନ୍ତୁ। ᱥᱟᱢᱟᱡᱤᱠ ᱵᱮᱵᱚᱥᱛᱷᱟ ᱪᱮᱫ ᱠᱚ ᱢᱮᱱᱟᱜᱼᱟ, ᱥᱚᱨᱠᱟᱨ ᱯᱟᱦᱴᱟ ᱠᱷᱚᱱ ᱪᱮᱫ ᱠᱚ ᱥᱩᱵᱤᱫᱷᱟ, ᱪᱮᱫ ᱠᱚ ᱵᱟᱝ ᱥᱩᱵᱤᱫᱷᱟ, ᱟᱵᱚᱣᱟᱜ ᱢᱚᱬᱮ ᱢᱟᱯᱟᱧᱡᱤ ᱠᱟᱹᱢᱤ ᱚᱠᱟ ᱞᱮᱠᱟ, ᱟᱵᱚᱣᱟᱜ ᱥᱤᱥᱴᱮᱢ ᱚᱠᱟ ᱞᱮᱠᱟ, ᱵᱚᱸᱜᱟ ᱵᱩᱨᱩ ᱛᱤᱥᱚᱜ, ᱛᱤᱥ ᱟᱵᱚᱣᱟᱜ ᱯᱚᱨᱚᱵᱽ, ᱪᱮᱫ ᱠᱚ ᱮᱱᱮᱡ ᱥᱮᱨᱮᱧ ᱢᱮᱱᱟᱜᱼᱟ, ᱱᱚᱜᱼᱚ ᱱᱚᱣᱟ ᱠᱚ ᱵᱤᱥᱚᱭ ᱵᱚᱱ ᱟᱞᱳᱪᱚᱱᱟᱭᱟ᱾ ᱚᱱᱟ ᱫᱚᱭ ᱞᱟᱹᱭᱮᱫᱼᱟᱭ ᱢᱤᱫ ᱪᱟᱸᱫᱳ ᱨᱮ ᱢᱤᱫ ᱫᱷᱟᱣ ᱟᱨ ᱵᱟᱝ ᱢᱤᱫ ᱥᱮᱨᱢᱟ ᱨᱮ ᱵᱟᱨ ᱫᱷᱟᱣ ᱜᱟᱱ ᱫᱩᱲᱩᱵ ᱞᱟᱹᱠᱛᱤ ᱠᱟᱱᱟ᱾ ᱦᱳᱭ, ᱱᱤᱦᱟᱹᱛᱤ᱾ ᱟᱨ ᱡᱷᱚᱛᱚ ᱦᱚᱲ ᱫᱩᱲᱩᱵ ᱞᱟᱹᱠᱛᱤ ᱠᱟᱱᱟ, ᱱᱚᱣᱟ ᱠᱟᱛᱷᱟ ᱜᱤᱧ ᱞᱟᱹᱭ ᱥᱚᱫᱚᱨᱟ᱾ 11 ᱱᱚᱢᱵᱚᱨ ᱯᱚᱭᱮᱱᱴ, ଗ୍ରାମ ସଭା ମାଧ୍ୟମରେ ଗ୍ରାମର ଛାତ୍ରଛାତ୍ରୀମାନଙ୍କୁ ଉଚ୍ଚ ଶିକ୍ଷିତ ହେବା ପାଇଁ ପରାମର୍ଶ ଦିଅନ୍ତୁ। 11 ᱱᱚᱢᱵᱚᱨ ᱯᱚᱭᱮᱱᱴ ᱨᱮ ᱱᱩᱠᱩ ᱡᱮ ᱜᱤᱫᱽᱨᱟᱹ ᱡᱟᱦᱟᱸᱭ ᱠᱚ ᱛᱟᱦᱮᱱ ᱠᱟᱱᱟ, ᱚᱞᱚᱜ ᱠᱟᱱ ᱫᱚᱠᱚ, ᱩᱱᱠᱩ ᱟᱵᱚ ᱞᱟᱹᱭ ᱫᱚᱨᱠᱟᱨ, ᱫᱤᱥ ᱦᱩᱫᱤᱥ ᱮᱢ ᱫᱚᱨᱠᱟᱨ, ᱟᱯᱮ ᱠᱚᱢ ᱥᱮ ᱠᱚᱢ ᱠᱟᱹᱴᱤᱡ ᱠᱟᱹᱴᱤᱡ ᱚᱞ ᱠᱟᱛᱮ ᱫᱚ ᱟᱞᱚᱯᱮ ᱵᱟᱹᱜᱤᱭ ᱛᱟᱵᱚᱱᱟ᱾ ᱦᱳᱭ᱾ ᱟᱯᱮ ᱢᱩᱪᱟᱹᱫ ᱫᱷᱟᱹᱵᱤᱡ ᱥᱮᱴᱮᱨᱚᱜ ᱛᱟᱵᱚᱱ ᱯᱮ, ᱢᱟᱨᱟᱝ ᱢᱟᱨᱟᱝ ᱫᱷᱟᱹᱵᱤᱡ ᱚᱞᱚᱜ ᱛᱟᱵᱚᱱ ᱯᱮ᱾ ᱢᱟᱱᱮ ᱡᱩᱫᱤ ᱦᱚᱸ ᱜᱚᱲᱚ ᱥᱚᱯᱚᱦᱚᱫ ᱵᱟᱯᱮ ᱧᱟᱢᱮᱜᱼᱟ, ᱟᱵᱚ ᱪᱤᱠᱟᱹᱛᱮ ᱡᱷᱚᱛᱚ ᱦᱚᱲ ᱢᱮᱥᱟ ᱠᱟᱛᱮ ᱢᱤᱫᱴᱟᱝ ᱦᱚᱲ ᱡᱩᱫᱤ ᱪᱮᱛᱟᱱ ᱥᱮᱱ ᱨᱟᱠᱟᱵ ᱠᱟᱱᱟᱭ, ᱚᱞ ᱯᱟᱲᱦᱟᱣ ᱦᱩᱭᱩᱜ ᱠᱟᱱᱟ, ᱩᱱᱤ ᱵᱚᱱ ᱜᱚᱲᱚ ᱥᱚᱯᱚᱦᱚᱫ ᱵᱚᱱ ᱮᱢᱟᱭ ᱢᱟ᱾ ᱱᱚᱜᱼᱚᱭ ᱱᱚᱣᱟ ᱠᱟᱛᱷᱟ ᱠᱚᱵᱚᱱ ᱟᱞᱳᱪᱚᱱᱟᱭ ᱢᱟ ᱟᱨ ᱩᱪᱪᱚ ᱥᱤᱠᱠᱷᱤᱛᱚ, ᱦᱟᱭ ᱮᱡᱩᱠᱮᱴᱮᱰ, ᱦᱟᱭᱟᱨ ᱮᱡᱩᱠᱮᱥᱚᱱ ᱪᱤᱠᱟᱹ ᱛᱮᱠᱚ ᱧᱟᱢᱟ, ᱚᱱᱟ ᱵᱟᱠᱷᱨᱟ ᱠᱚᱵᱚᱱ ᱟᱞᱳᱪᱚᱱᱟᱭ ᱢᱟ᱾ ᱱᱚᱣᱟ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱟᱪᱪᱷᱟ, 12 ᱱᱚᱢᱵᱚᱨ ᱯᱚᱭᱮᱱᱴ ᱱᱚᱰᱮ ᱠᱤᱱ ᱞᱟᱹᱭ ᱥᱚᱫᱚᱨ ᱠᱟᱜᱼᱟ, ଗ୍ରାମ ସଭାରେ ଉପରୋକ୍ତ ପଦକ୍ଷେପ ପର୍ଯ୍ୟାୟକ୍ରମେ ଆଲୋଚନା କରି ସାନ୍ତାଳ ସମାଜର ବିକାଶ ସହିତ ଜନସଚେତନ ସୃଷ୍ଟି କରନ୍ତୁ। ᱟᱪᱪᱷᱟ, ᱦᱮᱸ, 12 ᱱᱚᱢᱵᱚᱨ ᱯᱚᱭᱮᱱᱴ, ᱚᱱᱟ ᱠᱟᱛᱷᱟ ᱠᱤᱱ ᱞᱟᱹᱭ ᱥᱚᱫᱚᱨ ᱠᱟᱜᱼᱟ, ᱟᱵᱚ ᱥᱟᱱᱛᱟᱲ ᱥᱚᱢᱟᱡᱽ ᱵᱟᱨᱮᱛᱮ ᱚᱱᱟ ᱨᱚᱯᱚᱲ ᱠᱟᱛᱮᱫ ᱟᱵᱚ ᱪᱤᱠᱟᱹᱛᱮ ᱚᱱᱟ ᱪᱮᱛᱟᱱ ᱥᱮᱫ ᱨᱟᱠᱟᱵᱟ, ᱚᱱᱟ ᱵᱟᱠᱷᱨᱟ ᱵᱚᱱ ᱨᱚᱯᱚᱲ ᱢᱟ᱾ ᱛᱚ 12 ᱱᱚᱢᱵᱚᱨ ᱯᱚᱭᱮᱱᱴ ᱨᱮ ᱟᱨ, ᱦᱚᱸ, 12 ᱱᱚᱢᱵᱚᱨ ᱯᱚᱭᱮᱱᱴ ᱪᱟᱵᱟᱭᱮᱱᱟ᱾ 13 ᱱᱚᱢᱵᱚᱨ ᱯᱚᱭᱮᱱᱴ, Santal ᱥᱚᱢᱟᱡᱽ ପାଇଁ ᱩᱫᱽᱜᱤᱨᱚᱬ ᱯᱚᱱᱰᱤᱛ ᱨᱚᱜᱷᱩᱱᱟᱛᱷ ᱢᱩᱨᱢᱩ ᱡᱟᱱᱟᱢ ᱢᱟᱦᱟ, ᱦᱩᱞ ᱢᱟᱦᱟ, ᱦᱩᱞ ᱫᱤᱵᱚᱥ, ᱚᱞᱪᱤᱠᱤ ᱫᱤᱵᱚᱥ ᱯᱟᱞᱚᱱ ପାଇଁ ᱩᱪᱪᱟᱨᱤᱛ ᱠᱚᱨᱚᱱᱛᱩ᱾ ᱟᱪᱪᱷᱟ, ᱩᱪᱪᱟᱨᱤᱛ ᱠᱚᱨᱚᱱᱛᱩ᱾ ᱛᱚ ᱱᱚᱰᱮ ᱦᱟᱸᱜ 13 ᱱᱚᱢᱵᱚᱨ ᱯᱚᱭᱮᱱᱴ ᱨᱮ, 13 ᱱᱚᱢᱵᱚᱨ ᱯᱚᱭᱮᱱᱴ ᱨᱮ ᱱᱚᱣᱟ ᱠᱟᱛᱷᱟ ᱠᱤᱱ ᱞᱟᱹᱭ ᱥᱚᱫᱚᱨ, ᱟᱵᱚ ᱡᱮ ᱥᱟᱱᱛᱟᱲ ᱛᱮ ᱡᱟᱦᱟᱸ ᱛᱤᱱᱟᱹᱜ ᱜᱮ ᱫᱤᱵᱚᱥ ᱢᱮᱱᱟᱜ ᱠᱟᱜᱼᱟ, ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱡᱟᱱᱟᱢ ᱢᱟᱦᱟ, ᱢᱮ 5 ᱛᱟᱹᱨᱤᱠᱷ ᱡᱟᱦᱟᱸ ᱰᱮᱴ ᱵᱚᱱ ᱧᱮᱞᱮᱜᱼᱟ, ᱟᱨ ᱵᱟᱝ ᱠᱩᱱᱟᱹᱢᱤ ᱨᱮ, ᱦᱳᱭ, ᱟᱨ ᱦᱩᱞ ᱢᱟᱦᱟ 30 ᱡᱩᱱ ᱨᱮ ᱡᱟᱦᱟᱸ ᱞᱮᱠᱟ ᱢᱮᱱᱟᱜ ᱠᱟᱜᱼᱟ, ᱦᱩᱞ ᱢᱟᱦᱟ, ᱚᱱᱠᱟ ᱵᱷᱟᱥᱟ ᱫᱤᱵᱚᱥ, ᱟᱹᱫᱤᱵᱟᱹᱥᱤ ᱟᱵᱚ ᱵᱷᱟᱥᱟ ᱫᱤᱵᱚᱥ, ᱯᱟᱹᱨᱥᱤ ᱢᱟᱦᱟ ᱡᱟᱦᱟᱸ ᱰᱤᱥᱮᱢᱵᱚᱨ 22 ᱨᱮᱵᱚᱱ ᱢᱮᱛᱟᱜ ᱠᱟᱱᱟ, ᱱᱚᱜᱼᱚᱭ ᱱᱚᱣᱟ ᱠᱚ ᱵᱤᱥᱚᱭ ᱵᱚᱱ ᱟᱞᱳᱪᱚᱱᱟᱭ ᱢᱟ, ᱜᱤᱫᱽᱨᱟᱹ ᱵᱚᱱ ᱟᱸᱡᱚᱢ ᱟᱠᱚ ᱢᱟ, ᱦᱟᱲᱟᱢ ᱦᱚᱲ, ᱵᱩᱲᱦᱤ, ᱥᱮᱬᱟ ᱦᱚᱲ, ᱡᱟᱦᱟᱸ ᱛᱤᱱᱟᱹᱜ ᱜᱮ ᱚᱸᱰᱮ ᱵᱚᱱ ᱡᱟᱣᱨᱟᱜ ᱠᱟᱱᱟ ᱜᱨᱟᱢ ᱥᱚᱵᱷᱟ ᱨᱮ, ᱚᱸᱰᱮ ᱡᱚᱛᱚ ᱦᱚᱲ ᱵᱚᱱ ᱟᱞᱳᱪᱚᱱᱟᱭ ᱢᱟ᱾ ᱱᱚᱣᱟ ᱰᱮᱴ ᱨᱮᱫᱚ ᱱᱚᱣᱟ, ᱱᱚᱣᱟ ᱰᱮᱴ ᱨᱮᱫᱚ ᱱᱚᱣᱟ ᱦᱮᱱᱟᱜᱼᱟ, ᱱᱚᱣᱟ ᱱᱚᱣᱟ ᱰᱮᱴ ᱨᱮᱫᱚ ᱟᱵᱚ ᱱᱚᱣᱟ ᱠᱚ ᱯᱨᱳᱜᱨᱟᱢ ᱵᱚᱱ ᱫᱚᱦᱚ ᱫᱟᱲᱮᱭᱟᱜᱼᱟ᱾ ᱱᱚᱣᱟ ᱠᱟᱛᱷᱟ ᱟᱞᱳᱪᱚᱱᱟ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱦᱳᱭ, ᱟᱨ ᱯᱷᱨᱤᱰᱚᱢ ᱯᱷᱟᱭᱴᱟᱨ ᱠᱟᱛᱷᱟ ᱠᱤᱱ ᱞᱟᱹᱭᱮᱫ ᱛᱟᱦᱮᱸᱜᱼᱟ ᱱᱚᱰᱮ, ᱯᱷᱨᱤᱰᱚᱢ ᱯᱷᱟᱭᱴᱟᱨ, ᱥᱳᱥᱟᱞ ᱣᱟᱨᱠᱟᱨ, ᱚᱠᱟ ᱛᱤᱱᱟᱹᱜ ᱯᱷᱨᱤᱰᱚᱢ ᱯᱷᱟᱭᱴᱟᱨ ᱢᱮᱱᱟᱜ ᱠᱚᱣᱟ ᱟᱵᱚᱨᱮᱱ, ᱡᱟᱦᱟᱸ ᱞᱮᱠᱟ ᱥᱤᱫᱩ ᱠᱟᱹᱱᱦᱩ, ᱪᱟᱸᱫᱽ ᱵᱷᱟᱭᱨᱳ, ᱡᱟᱦᱟᱸ ᱞᱮᱠᱟ ᱠᱚ ᱛᱟᱦᱮᱸᱭᱮᱱᱟ ᱩᱱᱠᱩ, ᱯᱷᱩᱞᱳ ᱡᱷᱟᱱᱚ ᱠᱚ, ᱟᱨ ᱥᱳᱥᱟᱞ ᱣᱟᱨᱠᱟᱨ ᱡᱟᱦᱟᱸ ᱛᱤᱱᱟᱹᱜ ᱢᱮᱱᱟᱜ ᱠᱚᱣᱟ, ᱛᱚ ᱚᱱᱟ ᱠᱚ ᱵᱤᱥᱚᱭ ᱵᱚᱱ ᱟᱞᱳᱪᱚᱱᱟᱭ ᱢᱟ᱾ ᱢᱤᱫ ᱦᱚᱲ ᱡᱩᱫᱤ ᱥᱳᱥᱟᱞ ᱣᱟᱨᱠᱟᱨ ᱵᱮᱱᱟᱣ ᱥᱟᱱᱟᱭᱮ ᱠᱟᱱᱟ, ᱟᱵᱚ ᱥᱟᱶᱛᱟ ᱥᱩᱥᱟᱹᱨᱤᱭᱟᱹ, ᱛᱚ ᱚᱠᱟ ᱰᱟᱦᱟᱨ ᱛᱮ ᱥᱮᱱᱚᱜ ᱠᱷᱟᱱ ᱫᱚ ᱩᱱᱤ ᱵᱮᱱᱟᱣ ᱫᱟᱲᱮᱭᱟᱜᱼᱟ, ᱪᱮᱫ ᱪᱮᱫ ᱠᱟᱹᱢᱤ ᱦᱩᱭ ᱟᱭ ᱠᱟᱱᱟ, ᱱᱚᱣᱟ ᱠᱚ ᱠᱟᱛᱷᱟ ᱟᱞᱳᱪᱚᱱᱟ᱾ ᱟᱪᱪᱷᱟ, 15 ᱱᱚᱢᱵᱚᱨ ᱯᱚᱭᱮᱱᱴ ᱱᱚᱰᱮ ଧର୍ମ ପରିବର୍ତ୍ତନ କରୁଥିବା ଲୋକମାନଙ୍କୁ ଧର୍ମ ପରିବର୍ତ୍ତନ ନ କରିବାକୁ ବୁଝାନ୍ତୁ ଏବଂ ଅନ୍ୟ ଧର୍ମ ସଂସ୍କୃତିକ ପ୍ରଭାବିତ ନ ହେବାକୁ ପରାମର୍ଶ ଦିଅନ୍ତୁ ଏବଂ ଏହାଦ୍ୱାରା ଆମ ସମାଜ ମଧ୍ୟରେ ଥିବା ଏକତା ସହିତ ନଷ୍ଟ ହେଉଛି, ଫଳରେ ଆମେ ବିଚ୍ଛିନ୍ନ ସମାଜ ଦ୍ୱାରା, ବିଭିନ୍ନ ସମାଜ ଦ୍ୱାରା ଶୋଷିତ ଭ୍ରମିତ କରାଯାଉଛି। ᱟᱪᱪᱷᱟ, ᱱᱚᱰᱮ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱟᱵᱚ ᱫᱷᱚᱨᱚᱢ ᱵᱟᱝ ᱵᱚᱫᱚᱞ ᱠᱟᱛᱷᱟ ᱠᱤᱱ ᱞᱟᱹᱭᱮᱜᱼᱟ᱾ ᱡᱩᱫᱤ ᱫᱷᱚᱨᱚᱢ ᱠᱚ ᱵᱚᱫᱚᱞᱚᱜ ᱠᱟᱱᱟ, ᱵᱟᱠᱚ ᱵᱚᱫᱚᱞᱚᱜ ᱢᱟ, ᱚᱱᱟ ᱵᱟᱠᱷᱨᱟ ᱚᱸᱰᱮ ᱵᱚᱱ ᱵᱩᱡᱷᱟᱹᱣ ᱟᱠᱚ ᱢᱟ᱾ ᱵᱚᱫᱚᱞ ᱠᱟᱛᱮ ᱫᱚ ᱟᱹᱰᱤ ᱢᱟᱨᱟᱝ ᱪᱮᱫ ᱦᱚᱸ ᱦᱟᱸᱜ ᱯᱷᱟᱭᱫᱟ ᱫᱚ ᱦᱟᱸᱜ ᱵᱟᱹᱱᱩᱜᱼᱟ᱾ ᱵᱚᱫᱚᱞ ᱠᱟᱛᱮ ᱫᱚ ᱟᱵᱚ ᱟᱨᱦᱚᱸ ᱵᱚᱱ ᱥᱳᱥᱤᱛᱚᱜ ᱠᱟᱱᱟ᱾ ᱦᱳᱭ᱾ ᱟᱵᱚ ᱥᱟᱯᱳᱡᱽ ᱢᱩᱥᱞᱟᱹ ᱫᱷᱚᱨᱚᱢ ᱜᱮᱵᱚᱱ ᱦᱟᱛᱟᱣ ᱠᱮᱜᱼᱟ, ᱢᱩᱥᱞᱤᱢ ᱫᱷᱚᱨᱚᱢ ᱵᱚᱱ ᱦᱟᱛᱟᱣ ᱠᱮᱜᱼᱟ᱾ ᱛᱚ ᱢᱩᱥᱞᱤᱢ ᱫᱷᱚᱨᱚᱢ ᱚᱸᱰᱮ ᱫᱚ ᱟᱵᱚ ᱫᱚ ᱦᱮᱰ ᱠᱟᱛᱮ ᱫᱚ ᱦᱟᱸᱜ ᱵᱟᱵᱚᱱ ᱛᱟᱦᱮᱱᱟ᱾ ᱵᱟᱝ, ᱵᱟᱝ᱾ ᱟᱵᱚ ᱫᱚ ᱚᱠᱚᱭᱟᱜ ᱟᱱᱰᱟᱨ ᱨᱮ ᱛᱟᱨ ᱵᱚᱱ ᱛᱟᱦᱮᱱᱟ? ᱚᱸᱰᱮ ᱦᱟᱸᱜ ᱢᱟᱲᱟᱝ ᱠᱷᱚᱡ ᱚᱠᱚᱭ ᱠᱚ ᱦᱮᱱᱟᱜ ᱠᱚᱣᱟ ᱫᱷᱚᱨᱚᱢ ᱨᱮᱱ ᱨᱚᱠᱷᱟ ᱠᱚᱨᱛᱟ, ᱩᱱᱠᱩᱣᱟᱜ ᱟᱱᱰᱟᱨ ᱨᱮ ᱟᱵᱚ ᱵᱚᱱ ᱛᱟᱦᱮᱱᱟ᱾ ᱛᱟᱦᱮᱱᱟ᱾ ᱢᱮᱱᱠᱷᱟᱱ ᱟᱵᱚᱣᱟᱜ ᱫᱷᱚᱨᱚᱢ ᱚᱠᱟ ᱥᱟᱨᱱᱟ ᱫᱷᱚᱨᱚᱢ, ᱟᱵᱚᱣᱟᱜ ᱫᱷᱚᱨᱚᱢ ᱨᱮᱜᱮ ᱡᱩᱫᱤ ᱵᱚᱱ ᱛᱟᱦᱮᱱᱟ, ᱛᱚᱵᱮ ᱫᱚ ᱱᱚᱰᱮ ᱫᱚ ᱤᱧ ᱵᱟᱵᱟ ᱢᱟᱹᱡᱷᱤ ᱯᱟᱨᱜᱟᱱᱟᱜ ᱠᱟᱱ ᱛᱟᱦᱮᱸᱜᱼᱟ, ᱵᱷᱚᱵᱤᱥᱥᱚᱛ ᱨᱮ ᱤᱧ ᱦᱚᱸᱧ ᱢᱟᱹᱡᱷᱤ ᱯᱟᱨᱜᱟᱱᱟ ᱫᱟᱲᱮᱭᱟᱜᱼᱟ, ᱠᱤ ᱤᱧ ᱦᱚᱸᱧ ᱜᱚᱰᱮᱛ ᱫᱟᱲᱮᱭᱟᱜᱼᱟ, ᱡᱟᱦᱟᱱᱟᱜ ᱜᱮ ᱢᱤᱫᱴᱟᱝ ᱴᱷᱟᱶ ᱵᱚᱱ ᱦᱟᱢᱮᱴ ᱫᱟᱲᱮᱭᱟᱜᱼᱟ, ᱠᱤ ᱵᱟᱨ ᱯᱮ ᱯᱚᱫ ᱠᱟᱛᱷᱟ ᱟᱵᱚᱣᱟᱜ ᱦᱚᱸ ᱡᱟᱦᱟᱸᱭ ᱦᱚᱸᱭ ᱟᱸᱡᱚᱢ ᱫᱟᱲᱮᱭᱟᱜᱼᱟᱭ᱾ ᱟᱨ ᱮᱴᱟᱜ ᱫᱷᱚᱨᱚᱢ ᱨᱮᱫᱚ ᱦᱟᱸᱜ ᱚᱸᱰᱮ ᱫᱚ ᱦᱟᱸᱜ ᱦᱩᱭᱛᱚ ᱟᱵᱚᱣᱟᱜ ᱠᱟᱛᱷᱟ ᱫᱚ ᱟᱸᱡᱚᱢᱚᱜᱼᱟ ᱥᱮ ᱵᱟᱝᱟ, ᱟᱠᱚᱣᱟᱜ ᱠᱟᱛᱷᱟ ᱫᱚ ᱟᱵᱚ ᱵᱚᱱ ᱟᱸᱡᱚᱢᱟ, ᱚᱸᱰᱮ ᱫᱚ ᱦᱟᱸᱜ ᱟᱵᱚ ᱫᱚ ᱥᱤᱥᱥᱚ ᱞᱮᱠᱟᱛᱮ ᱵᱚᱱ ᱛᱟᱦᱮᱱᱟ᱾ ᱚᱱᱟ ᱠᱷᱟᱹᱛᱤᱨ ᱮᱴᱟᱜ ᱫᱷᱚᱨᱚᱢ ᱟᱞᱚ ᱯᱚᱨᱤᱵᱚᱨᱛᱚᱱ, ᱟᱞᱚ ᱥᱮᱱᱚᱜ ᱵᱟᱠᱷᱨᱟ ᱱᱚᱣᱟ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱟᱨ ᱟᱵᱚᱣᱟᱜ ᱫᱷᱚᱨᱚᱢ ᱪᱤᱠᱟᱹᱛᱮ ᱢᱟᱨᱟᱝᱚᱜᱼᱟ, ᱟᱵᱚ ᱡᱩᱫᱤ ᱟᱵᱚᱣᱟᱜ ᱫᱷᱚᱨᱚᱢ ᱵᱷᱟᱹᱜᱤ ᱴᱷᱤᱠ ᱵᱚᱱ ᱡᱚᱛᱚᱱᱟ, ᱟᱵᱚᱣᱟᱜ ᱫᱷᱚᱨᱚᱢ ᱨᱮᱦᱚᱸ ᱡᱩᱫᱤ ᱟᱞᱳᱪᱚᱱᱟ ᱵᱤᱥᱚᱭ ᱵᱚᱱ ᱫᱚᱦᱚᱭᱟ, ᱟᱵᱚᱣᱟᱜ ᱫᱷᱚᱨᱚᱢ ᱨᱮᱱ ᱦᱚᱲ ᱦᱚᱸ ᱡᱩᱫᱤ ᱫᱩᱠ ᱵᱤᱯᱚᱫ ᱨᱮ, ᱟᱡᱟᱨ ᱚᱠᱛᱚ ᱦᱮᱞᱯ ᱠᱚᱣᱟ ᱵᱚᱱ, ᱛᱚᱵᱮ ᱦᱚᱸ ᱟᱵᱚᱣᱟᱜ ᱫᱷᱚᱨᱚᱢ ᱦᱚᱸ ᱵᱮᱥ ᱢᱮᱱᱛᱮ ᱜᱮ ᱢᱟᱱᱚᱛᱚᱜᱼᱟ᱾ ᱚᱱᱟ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱟᱪᱪᱷᱟ, ᱟᱨ ᱢᱤᱫ ᱯᱚᱭᱮᱱᱴ ᱱᱚᱰᱮ, ଅଧିକରୁ ଅଧିକ ଯୁବଗୋଷ୍ଠୀ ବା ଶିକ୍ଷିତ ଲୋକମାନଙ୍କୁ ସମାଜ ସାମାଜିକ କାର୍ଯ୍ୟ ପ୍ରତି ଅଂଶଗ୍ରହଣ କରାନ୍ତୁ। ᱟᱪᱪᱷᱟ, ᱡᱟᱹᱥᱛᱤ ᱠᱷᱚᱡ ᱫᱚ ᱡᱟᱹᱥᱛᱤ ᱱᱚᱜᱼᱚᱭ ᱡᱮ ᱡᱩᱵᱚ ᱜᱳᱥᱴᱷᱤ, ᱟᱵᱚ ᱡᱮ ᱡᱟᱦᱟᱸ ᱛᱤᱱᱟᱹᱜ ᱜᱮ ᱢᱮᱱᱟᱜ ᱠᱚᱣᱟ, ᱭᱩᱛᱷ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱱᱚᱣᱟ ᱥᱟᱢᱟᱡᱤᱠ ᱠᱟᱹᱢᱤ ᱨᱮ ᱟᱹᱰᱤ ᱜᱟᱱ ᱚᱝᱥᱚᱜᱨᱚᱦᱚᱱ ᱵᱟᱠᱷᱨᱟ ᱱᱩᱠᱤᱱ ᱠᱤᱱ ᱞᱟᱹᱭ ᱥᱚᱫᱚᱨ ᱠᱟᱜᱼᱟ᱾ ᱢᱟᱱᱮ, ᱟᱪᱪᱷᱟ, ᱡᱮᱢᱚᱱ ᱟᱵᱚ ᱵᱟᱹᱲᱛᱤ ᱠᱷᱚᱡ ᱵᱟᱹᱲᱛᱤ ᱠᱚᱲᱟ ᱠᱩᱲᱤ, ᱭᱩᱛᱷ ᱡᱟᱦᱟᱸ ᱛᱤᱱᱟᱹᱜ ᱢᱮᱱᱟᱜ ᱠᱚᱣᱟ, ᱱᱚᱣᱟ ᱠᱚ ᱠᱟᱹᱢᱤ ᱨᱮᱫᱚ ᱟᱵᱚ ᱵᱚᱱ ᱚᱝᱥᱚᱜᱨᱚᱦᱚᱱ ᱞᱮᱠᱷᱟᱱ ᱱᱟᱯᱟᱭᱚᱜᱼᱟ᱾ ᱦᱟᱲᱟᱢ ᱵᱩᱰᱷᱤ ᱫᱚ ᱛᱤᱱᱟᱹᱜ ᱠᱚ ᱫᱟᱹᱲᱟ, ᱛᱤᱱᱟᱹᱜ ᱜᱤᱫᱽᱨᱟᱹ ᱠᱚ ᱵᱩᱡᱷᱟᱹᱣ ᱠᱚᱣᱟ? ᱟᱵᱚ ᱜᱮ ᱱᱚᱣᱟ ᱫᱚ ᱞᱤᱰᱟᱨᱥᱤᱯ ᱦᱟᱛᱟᱣ ᱠᱟᱛᱮᱫ ᱚᱱᱟ ᱫᱚ ᱫᱟᱭᱤᱛᱛᱚ ᱦᱟᱛᱟᱣ ᱫᱚᱨᱠᱟᱨ᱾ ᱟᱪᱪᱷᱟ, ᱯᱚᱱᱰᱤᱛ ᱨᱚᱜᱷᱩᱱᱟᱛᱷ ᱢᱩᱨᱢᱩ ᱵᱤᱪᱟᱨᱫᱷᱟᱨᱟ ସମସ୍ତଙ୍କ ଲୋକମାନଙ୍କ ପାଖରେ ପହଞ୍ଚିବା ପାଇଁ ପ୍ରୟାସ କରନ୍ତୁ। ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜᱼᱟ᱾ ᱱᱚᱣᱟ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱡᱮ ᱱᱚᱜᱼᱚᱭ ᱱᱚᱣᱟ ᱠᱟᱛᱷᱟ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱠᱤᱱ ᱞᱟᱹᱭ ᱥᱚᱫᱚᱨ ᱠᱟᱜᱼᱟ, ᱱᱚᱣᱟ ᱡᱷᱚᱛᱚ ᱦᱚᱲᱟᱜ ᱢᱚᱱᱮ ᱨᱮ ᱥᱟᱢᱵᱟᱣ ᱫᱚᱨᱠᱟᱨ, ᱡᱷᱚᱛᱚ ᱦᱚᱲᱟᱜ ᱵᱚᱦᱚᱜ ᱨᱮ ᱥᱟᱢᱵᱟᱣ ᱫᱚᱨᱠᱟᱨ ᱡᱮ ᱯᱚᱱᱰᱤᱛ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱵᱤᱪᱟᱨ ᱫᱷᱟᱨᱟ ᱫᱚ ᱱᱚᱜᱼᱚᱭ ᱱᱚᱝᱠᱟ ᱛᱟᱦᱮᱸ ᱠᱟᱱᱟ᱾ ᱩᱱᱠᱤᱱᱟᱜ ᱩᱭᱦᱟᱹᱨ ᱱᱚᱣᱟ ᱥᱟᱶᱛᱟ ᱪᱮᱛᱟᱱ ᱨᱮ ᱪᱮᱫ ᱛᱟᱦᱮᱸ ᱠᱟᱱᱟ, ᱟᱹᱠᱤᱱᱟᱜ ᱚᱱᱟ ᱩᱭᱦᱟᱹᱨ ᱡᱷᱚᱛᱚ ᱦᱚᱲᱟᱜ ᱵᱚᱦᱚᱜ ᱨᱮ ᱟᱵᱚ ᱥᱟᱢᱵᱟᱣ ᱫᱚᱨᱠᱟᱨ, ᱩᱱᱠᱤᱱᱟᱜ ᱩᱭᱦᱟᱹᱨ ᱟᱵᱚ ᱡᱷᱚᱛᱚ ᱦᱚᱲ ᱟᱹᱜᱩ ᱫᱚᱨᱠᱟᱨ ᱥᱟᱶᱛᱟ ᱪᱮᱛᱟᱱ ᱨᱮ᱾ ᱤᱱᱟᱹ ᱠᱷᱟᱡ ᱥᱟᱶᱛᱟ ᱪᱮᱛᱟᱱ ᱨᱮ ᱫᱩᱞᱟᱹᱲ ᱦᱤᱡᱩᱜᱼᱟ, ᱪᱤᱨᱜᱟᱹᱞᱚᱜᱼᱟ ᱵᱚᱱ ᱟᱨ ᱥᱟᱶᱛᱟ ᱢᱤᱫ ᱫᱤᱱ ᱦᱤᱞᱳᱜ ᱪᱮᱛᱟᱱ ᱥᱮᱫ ᱨᱟᱠᱟᱵ ᱛᱟᱵᱚᱱᱟ᱾ ᱟᱹᱰᱤ ᱵᱷᱟᱹᱜᱤ ᱱᱚᱣᱟ ᱜᱚᱢᱠᱮ ᱛᱟᱹᱠᱤᱱ ᱠᱤᱱ ᱞᱟᱹᱭ ᱥᱚᱫᱚᱨ ᱞᱮᱜᱼᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱟᱹᱞᱤᱧ ᱢᱟ ᱦᱟᱸᱜ᱾ ᱟᱯᱮ ᱠᱚ ᱱᱤᱦᱟᱹᱛᱤ ᱵᱮᱥ ᱯᱮ ᱵᱩᱡᱷᱟᱹᱣᱟ ᱢᱮᱱᱛᱮ ᱟᱥᱟ ᱞᱤᱧ ᱫᱚᱦᱚᱭᱮᱜᱼᱟ᱾ ᱡᱩᱫᱤ ᱟᱯᱮ ᱱᱚᱜᱼᱚᱭ ᱡᱟᱦᱟᱸ ᱞᱤᱧ ᱞᱟᱹᱭ ᱠᱮᱜᱼᱟ ᱜᱨᱟᱢ ᱥᱚᱵᱷᱟ ᱢᱟᱫᱽᱫᱷᱚᱢ ᱛᱮ ᱱᱚᱣᱟ ᱠᱚ ᱟᱞᱳᱪᱚᱱᱟ ᱛᱤᱱᱟᱹᱜ ᱵᱮᱥ ᱠᱟᱱᱟ, ᱛᱤᱱᱟᱹᱜ ᱵᱟᱭ ᱴᱷᱤᱠ ᱠᱟᱱᱟ, ᱡᱩᱫᱤ ᱵᱟᱹᱲᱤᱡ ᱜᱮᱭᱟ ᱛᱚᱵᱮ ᱚᱱᱟ ᱠᱚᱢᱮᱱᱴ ᱠᱟᱛᱮ ᱵᱟᱲᱟᱭ ᱦᱚᱪᱚ ᱞᱮᱯᱮ, ᱟᱨ ᱡᱩᱫᱤ ᱴᱷᱤᱠ ᱜᱮᱭᱟ ᱛᱚᱵᱮ ᱱᱚᱣᱟ ᱪᱤᱠᱟᱹᱛᱮ ᱠᱟᱹᱢᱤ ᱨᱮᱵᱚᱱ ᱞᱟᱜᱟᱣᱟ, ᱚᱱᱟ ᱵᱟᱠᱷᱨᱟ ᱵᱚᱱ ᱨᱤᱠᱟᱹᱭ ᱢᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾